ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ᱾ ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱛᱮᱦᱮᱧᱟᱜ ᱠᱷᱚᱵᱚᱨ᱾ ᱦᱟᱣᱲᱟ ᱡᱮᱞᱟ ᱡᱚᱜᱚᱛ ᱵᱚᱞᱞᱚᱵᱷᱯᱩᱨ ᱢᱩᱞᱩᱠ ᱨᱮ ᱢᱤᱫ ᱫᱟᱢᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱟᱞᱚᱪ ᱟᱠᱷᱲᱟ ᱠᱚ ᱥᱟᱯᱲᱟᱣ ᱞᱮᱫᱟ ᱟᱹᱫᱤᱵᱟᱹᱥᱤ ᱥᱚᱪᱮᱛᱚᱱ ᱥᱚᱵᱷᱟ᱾ ᱟᱨ ᱚᱱᱟᱨᱮ ᱛᱟᱦᱮᱸ ᱠᱟᱱᱟᱭ ᱢᱟᱨᱟᱝ ᱯᱮᱲᱟ ᱞᱮᱠᱟᱛᱮ ᱢᱟᱱᱚᱛᱟᱱ ᱯᱚᱱᱚᱛ ᱡᱚᱜᱚ ᱯᱟᱨᱜᱟᱱᱟ ᱢᱟᱵᱟ ᱨᱟᱡᱮᱱᱫᱨᱚᱱᱟᱛᱷ ᱢᱩᱨᱢᱩ, ᱯᱚᱱᱚᱛ ᱯᱟᱨᱟᱱᱤᱠ ᱰᱟᱠᱛᱟᱨ ᱮᱢ ᱥᱚᱨᱮᱱ, ᱥᱟᱶᱛᱮ ᱵᱤᱡᱚᱭ ᱪᱚᱱᱫᱨᱚ ᱥᱚᱨᱮᱱ, ᱯᱩᱨᱵᱚ ᱵᱚᱨᱫᱷᱚᱢᱟᱱ ᱡᱮᱞᱟ ᱯᱟᱨᱜᱟᱱᱟ, ᱥᱟᱶᱛᱮ ᱠᱳᱞᱠᱟᱛᱟ ᱱᱟᱜᱟᱨ ᱯᱟᱨᱟᱱᱤᱠ ᱜᱳᱵᱤᱱᱫᱚ ᱢᱟᱱᱰᱤ, ᱠᱳᱞᱠᱟᱛᱟ ᱱᱟᱜᱟᱨ ᱜᱚᱰᱮᱛ ᱯᱨᱚᱯᱷᱮᱥᱚᱨ ᱥᱚᱧᱡᱤᱵᱽ ᱦᱟᱸᱥᱫᱟ, ᱟᱨᱦᱚᱸ ᱟᱠᱷᱲᱟ ᱨᱮ ᱥᱟᱹᱛ ᱥᱟᱯᱲᱟᱣ ᱨᱮᱠᱚ ᱛᱟᱦᱮᱸ ᱠᱟᱱᱟ ᱞᱚᱠᱠᱷᱚᱱ ᱢᱟᱱᱰᱤ, ᱨᱟᱢᱪᱚᱸᱫᱽᱨᱚ ᱴᱩᱰᱩ, ᱨᱚᱵᱤᱱ ᱦᱮᱢᱵᱨᱚᱢ, ᱟᱨᱦᱚᱸ ᱟᱭᱢᱟ ᱢᱟᱹᱡᱷᱤ ᱵᱟᱵᱟ, ᱯᱟᱨᱜᱟᱱᱟ ᱵᱟᱵᱟ, ᱦᱚᱱ ᱦᱚᱯᱚᱱ ᱠᱚ ᱛᱟᱦᱮᱸ ᱠᱟᱱᱟ᱾ ᱢᱤᱫ ᱵᱟᱨ ᱠᱟᱛᱷᱟᱭ ᱞᱟᱹᱭ ᱟᱸᱡᱚᱢ ᱟᱵᱚᱱᱟᱭ ᱢᱟᱱᱚᱛᱟᱱ ᱨᱟᱡᱮᱱᱫᱨᱚᱱᱟᱛᱷ ᱢᱩᱨᱢᱩ᱾ ᱨᱟᱡᱮᱱᱫᱨᱚᱱᱟᱛᱷ ᱢᱩᱨᱢᱩ ᱜᱚᱢᱠᱮ ᱵᱟᱹᱵᱩ ᱯᱚᱱᱚᱛ ᱡᱚᱜᱚ ᱯᱟᱨᱜᱟᱱᱟ ᱵᱟᱵᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱠᱚ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱵᱟᱵᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ᱾ ᱛᱮᱦᱮᱧ ᱱᱚᱣᱟ ᱡᱚᱜᱚᱛ ᱵᱚᱞᱞᱚᱵᱷᱯᱩᱨ ᱵᱤᱵᱮᱠᱟᱱᱚᱱᱫᱚ ᱜᱨᱟᱢᱤᱱ ᱯᱟᱴᱷᱟᱜᱟᱨ ᱥᱟᱢᱟᱝ ᱨᱮ ᱡᱟᱦᱟᱸᱭ ᱠᱚᱠᱚ ᱦᱮᱡ ᱥᱮᱴᱮᱨ ᱟᱠᱟᱱᱟ, ᱢᱟᱱᱚᱛᱟᱱ ᱢᱟᱹᱡᱷᱤ ᱵᱟᱵᱟ ᱠᱚ, ᱢᱟᱹᱡᱷᱤ ᱟᱭᱳ ᱠᱚ, ᱵᱚᱭᱦᱟ ᱢᱤᱥᱨᱟ ᱠᱚ, ᱟᱨ ᱢᱟᱹᱱ ᱢᱟᱹᱪᱤ ᱨᱮ ᱫᱩᱲᱩᱵ ᱟᱠᱟᱱ ᱟᱵᱚᱨᱮᱱ ᱢᱟᱹᱱᱟᱱ ᱯᱮᱲᱟ ᱠᱚ, ᱱᱚᱰᱮᱱᱤᱡ ᱥᱚᱵᱷᱟ ᱜᱚᱢᱠᱮ, ᱢᱟᱹᱡᱷᱤ ᱵᱟᱵᱟ ᱠᱚ, ᱢᱟᱨᱟᱝ ᱠᱚᱫᱚ ᱟᱹᱰᱤ ᱢᱟᱹᱱᱟᱱ ᱡᱚᱦᱟᱨᱤᱧ ᱪᱟᱞ ᱟᱵᱚᱱᱟ, ᱦᱩᱰᱤᱧ ᱠᱚᱫᱚ ᱥᱚᱱᱚᱛ ᱫᱩᱞᱟᱹᱲ ᱪᱟᱞ ᱠᱟᱛᱮ ᱢᱤᱫ ᱵᱟᱨ ᱠᱟᱛᱷᱟᱧ ᱞᱟᱹᱭ ᱛᱟᱵᱚᱱᱟ᱾ ᱟᱫᱚ ᱱᱚᱜᱼᱚᱭ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱱᱚᱰᱮ ᱵᱚ ᱦᱮᱡ ᱥᱮᱴᱮᱨ ᱠᱟᱱᱟ᱾ ᱟᱨ ᱟᱵᱚᱣᱟᱜ ᱥᱟᱢᱟᱡᱤᱠ ᱥᱚᱪᱮᱛᱚᱱᱚᱛᱟ, ᱚᱱᱟ ᱠᱟᱛᱷᱟ ᱠᱚ ᱟᱸᱡᱚᱢ ᱞᱟᱹᱜᱤᱫ ᱛᱮ᱾ ᱟᱫᱚ ᱯᱳᱭᱞᱳ ᱨᱮ ᱤᱧᱤᱧ ᱢᱮᱛᱟ ᱵᱚᱱᱟ, ᱱᱚᱜᱼᱚᱭ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱮᱫ ᱠᱟᱱ ᱛᱟᱵᱚᱱᱟ, ᱚᱱᱟ ᱯᱳᱭᱞᱳ ᱟᱯᱮ ᱵᱩᱴᱟᱹ ᱥᱟᱺᱦᱤᱡ ᱟᱸᱡᱚᱢ ᱛᱟᱵᱚᱱ ᱯᱮ᱾ ᱠᱟᱨᱚᱱ ᱛᱮᱦᱮᱧ ᱡᱚᱜᱚᱛ ᱵᱚᱞᱞᱚᱵᱷᱯᱩᱨ ᱨᱮᱱ ᱡᱟᱦᱟᱸᱭ ᱢᱟᱹᱱᱟᱱ ᱠᱟᱹᱢᱤᱭᱟᱹ ᱠᱚ ᱱᱩᱱ ᱢᱟᱨᱟᱝ ᱟᱠᱷᱲᱟ ᱢᱤᱫᱴᱟᱝ ᱠᱚ ᱥᱟᱯᱲᱟᱣ ᱟᱠᱟᱫᱟ, ᱚᱱᱟ ᱟᱠᱷᱲᱟ ᱨᱮ ᱟᱯᱮ ᱠᱚᱯᱮ ᱦᱮᱡ ᱡᱟᱣᱨᱟ ᱟᱠᱟᱱ ᱛᱟᱵᱚᱱᱟ ᱫᱟᱜ ᱡᱟᱹᱯᱩᱫ ᱨᱮᱦᱚᱸ, ᱚᱱᱟᱛᱮ ᱟᱹᱰᱤ ᱥᱟᱨᱦᱟᱣ᱾ ᱢᱮᱱᱠᱷᱟᱱ ᱛᱟᱹᱣ ᱨᱮᱦᱚᱸ ᱱᱚᱜᱼᱚᱭ ᱡᱮ ᱛᱮᱦᱮᱧ ᱡᱟᱦᱟᱸ ᱟᱠᱷᱲᱟ ᱠᱟᱱᱟ, ᱚᱱᱟ ᱟᱠᱷᱲᱟ ᱡᱩᱫᱤ ᱴᱷᱤᱠ ᱥᱟᱺᱦᱤᱡ ᱟᱯᱮ ᱵᱟᱯᱮ ᱵᱟᱲᱟᱭ ᱧᱟᱢᱟ, ᱟᱯᱮ ᱡᱟᱦᱟᱸᱭ ᱠᱚᱠᱚ ᱠᱩᱞᱤ ᱯᱮᱭᱟ, ᱟᱯᱮ ᱚᱱᱟ ᱡᱚᱛᱷᱟᱛ ᱛᱮᱞᱟ ᱵᱟᱯᱮ ᱮᱢ ᱫᱟᱲᱮᱭᱟᱜᱼᱟ, ᱛᱟᱦᱚᱞᱮ ᱟᱯᱮ ᱚᱱᱟ ᱞᱮᱠᱟᱛᱮ ᱠᱩᱠᱞᱤ ᱨᱮᱱᱟᱜ ᱛᱮᱞᱟ ᱡᱟᱛᱮ ᱯᱮ ᱮᱢ ᱫᱟᱲᱮᱭᱟᱜ ᱢᱟ, ᱚᱱᱟ ᱞᱟᱹᱜᱤᱫ ᱛᱮ ᱱᱚᱣᱟ ᱠᱟᱹᱢᱤ ᱦᱚᱨᱟ ᱢᱤᱫᱴᱟᱝ ᱤᱧ ᱵᱟᱛᱞᱟᱣ ᱟᱵᱚᱱ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱵᱚᱭᱤᱡ ᱵᱤᱡᱚᱭ ᱜᱚᱢᱠᱮᱭ ᱞᱟᱹᱭ ᱠᱮᱫᱟ, ᱱᱚᱣᱟ ᱫᱚ ᱥᱟᱢᱟᱡᱤᱠ ᱥᱚᱝᱜᱚᱴᱷᱚᱱ ᱠᱟᱱᱟ᱾ ᱟᱫᱚ ᱱᱚᱣᱟ ᱥᱟᱢᱟᱡᱤᱠ ᱥᱚᱝᱜᱚᱴᱷᱚᱱ ᱫᱚ ᱪᱮᱫ ᱞᱟᱹᱜᱤᱫ ᱵᱮᱱᱟᱣ ᱮᱱ ᱛᱟᱵᱚᱱᱟ, ᱱᱚᱣᱟ ᱢᱤᱫᱴᱟᱝ ᱵᱟᱲᱟᱭ ᱫᱚᱨᱠᱟᱨ ᱠᱟᱱᱟ᱾ ᱛᱮᱦᱮᱧ ᱟᱵᱚ ᱵᱚᱱ ᱵᱟᱰᱟᱭᱟ, ᱥᱮᱢᱞᱮᱫ ᱢᱟᱱᱮ ᱥᱟᱶᱛᱟ ᱥᱮᱪᱮᱫ ᱞᱟᱠᱪᱟᱨ ᱥᱮᱢᱞᱮᱫ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱱᱚᱣᱟ ᱦᱚᱸ ᱵᱮᱱᱟᱣ ᱞᱮᱱᱟ᱾ ᱚᱱᱟ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱵᱮᱱᱟᱣ ᱞᱮᱫᱟ᱾ ᱟᱫᱚ ᱚᱱᱟ ᱫᱚ ᱪᱮᱫ ᱞᱟᱹᱜᱤᱫ ᱮ ᱵᱮᱱᱟᱣ ᱠᱮᱫᱟ? ᱡᱮ ᱟᱵᱚᱣᱟᱜ ᱥᱟᱱᱛᱟᱲᱤ ᱯᱟᱹᱨᱥᱤ ᱱᱚᱣᱟ ᱦᱟᱨᱟᱵᱩᱨᱩᱭ ᱛᱮᱠᱷᱟᱱ ᱟᱵᱚᱱᱟᱜ ᱡᱟᱦᱟᱸ ᱚᱞᱪᱤᱠᱤ ᱟᱹᱠᱷᱚᱨ ᱢᱮᱱᱟᱜ ᱫᱚ, ᱚᱱᱟ ᱚᱞᱪᱤᱠᱤ ᱟᱹᱠᱷᱚᱨ ᱛᱮ ᱟᱵᱚ ᱵᱚ ᱯᱟᱲᱦᱟᱜᱼᱟ ᱟᱨ ᱟᱵᱚᱨᱮᱱ ᱢᱟᱹᱭ ᱵᱟᱹᱵᱩ ᱛᱟᱠᱚ ᱞᱟᱹᱴᱩ ᱞᱟᱹᱴᱩ ᱦᱚᱲ ᱵᱚ ᱵᱮᱱᱟᱣ ᱠᱚᱣᱟ᱾ ᱟᱫᱚ ᱚᱱᱟ ᱞᱟᱹᱜᱤᱫ ᱛᱮ ᱜᱩᱨᱩ ᱜᱚᱢᱠᱮᱭᱟᱜ ᱠᱩᱠᱢᱩ ᱥᱟᱨ ᱥᱟᱹᱜᱩᱱ ᱞᱟᱹᱜᱤᱫ ᱛᱮᱜᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱵᱮᱱᱟᱣ ᱮᱱᱟ ᱟᱨ ᱢᱤᱫ ᱵᱟᱨ ᱡᱟᱭᱜᱟ ᱠᱚᱨᱮ ᱚᱞᱚᱜ ᱯᱟᱲᱦᱟᱣ ᱦᱚᱸ ᱪᱟᱞᱟᱜ ᱠᱟᱱᱟ᱾ ᱟᱫᱚ ᱟᱵᱚ ᱵᱚ ᱢᱤᱴᱤᱝ ᱠᱟᱫᱟ ᱵᱚ, ᱢᱤᱪᱷᱤᱞ ᱠᱟᱫᱟ ᱵᱚ, ᱥᱟᱶᱛᱟ ᱤᱫᱤ ᱠᱟᱛᱮ, ᱞᱟᱠᱪᱟᱨ ᱥᱮᱢᱞᱮᱫ ᱤᱫᱤ ᱠᱟᱛᱮ ᱵᱚ ᱪᱟᱞᱟᱣ ᱠᱟᱱᱟ ᱠᱳᱞᱠᱟᱛᱟ ᱠᱚᱦᱚᱸ᱾ ᱟᱫᱚ ᱡᱮ ᱩᱰᱟᱹᱝ ᱩᱱ ᱥᱮᱨᱢᱟ ᱠᱷᱚᱱᱟᱜ ᱟᱵᱚ ᱵᱚ ᱞᱟᱹᱲᱦᱟᱹᱭ ᱠᱟᱱᱟ, ᱢᱮᱱᱠᱷᱟᱱ ᱡᱟᱦᱟᱸ ᱧᱟᱢ ᱨᱮᱱᱟᱜ ᱠᱟᱛᱷᱟ, ᱚᱱᱟ ᱫᱚ ᱠᱤᱱᱛᱩ ᱵᱟᱵᱚ ᱧᱟᱢ ᱟᱠᱟᱫᱟ᱾ ᱟᱫᱚ ᱛᱮᱦᱮᱧ ᱟᱵᱚ ᱵᱚ ᱧᱮᱞ ᱮᱫᱟ, ᱨᱚᱲ ᱢᱟᱵᱚ ᱨᱚᱲ ᱠᱟᱱ, ᱚᱞ ᱦᱚᱸ ᱢᱮᱱᱟᱜ ᱛᱟᱵᱚᱱᱟ, ᱢᱮᱱᱠᱷᱟᱱ ᱛᱮᱦᱮᱧ ᱟᱵᱚᱣᱟᱜ ᱨᱚᱲ, ᱟᱵᱚᱣᱟᱜ ᱚᱞ ᱥᱚᱨᱠᱟᱨ ᱩᱱᱟᱹᱜ ᱵᱟᱭ ᱵᱟᱛᱟᱣ ᱮᱫᱟ᱾ ᱟᱨ ᱵᱟᱭ ᱵᱟᱛᱟᱣᱮᱫ ᱠᱷᱟᱱ ᱟᱵᱚ ᱡᱟᱦᱟᱸ ᱵᱚᱱ ᱢᱚᱱᱮ ᱡᱚᱝ ᱠᱟᱱ, ᱟᱵᱚᱨᱮᱱ ᱜᱤᱫᱽᱨᱟᱹ ᱮᱴᱟᱜ ᱡᱟᱹᱛ ᱞᱮᱠᱟ ᱞᱟᱹᱴᱩ ᱞᱟᱹᱴᱩ ᱵᱚ ᱵᱮᱱᱟᱣ ᱠᱚᱣᱟ, ᱵᱟᱵᱚ ᱵᱮᱱᱟᱣ ᱫᱟᱲᱮᱭᱟᱠᱚ ᱠᱟᱱᱟ᱾ ᱛᱮᱦᱮᱧ ᱵᱟᱝᱞᱟ ᱛᱮᱠᱚ ᱯᱟᱲᱦᱟᱜ ᱠᱟᱱᱟ ᱵᱟᱝᱜᱟᱞᱤ ᱠᱚ, ᱩᱱᱠᱩ ᱰᱚᱠᱴᱚᱨ, ᱵᱮᱨᱤᱥᱴᱟᱨ, ᱩᱠᱤᱞ, ᱤᱧᱡᱤᱱᱤᱭᱟᱨ, ᱮᱢᱟᱱ ᱮᱢᱟᱱ ᱞᱟᱹᱴᱩ ᱠᱚ ᱵᱮᱱᱟᱜ ᱠᱟᱱ ᱛᱟᱵᱚᱱᱟ᱾ ᱤᱝᱨᱮᱡᱽ ᱠᱚ ᱤᱝᱨᱮᱡᱤ ᱛᱮᱠᱚ ᱚᱞᱚᱜ ᱠᱟᱱᱟ, ᱦᱤᱱᱫᱤ ᱵᱷᱟᱥᱟᱵᱷᱟᱥᱤ ᱦᱚᱲ ᱦᱤᱱᱫᱤ ᱛᱮᱠᱚ ᱚᱞᱚᱜ ᱠᱟᱱᱟ, ᱞᱟᱹᱴᱩ ᱞᱟᱹᱴᱩ ᱦᱚᱲ ᱠᱚ ᱵᱮᱱᱟᱜ ᱠᱟᱱᱟ᱾ ᱟᱨ ᱟᱵᱚ ᱢᱟ ᱯᱷᱮᱰᱟᱛ ᱦᱚᱲ ᱟᱹᱫᱤᱵᱟᱹᱥᱤ, ᱟᱵᱚ ᱟᱹᱫᱤᱵᱟᱹᱥᱤ ᱫᱚ ᱵᱟᱝᱞᱟ ᱛᱮ ᱯᱟᱲᱦᱟᱜ ᱢᱮ, ᱩᱲᱤᱭᱟᱹ ᱛᱮ ᱯᱟᱲᱦᱟᱜ ᱢᱮ, ᱦᱤᱱᱫᱤ ᱛᱮ ᱯᱟᱲᱦᱟᱜ ᱢᱮ, ᱤᱝᱨᱮᱡᱤ ᱛᱮ ᱯᱟᱲᱦᱟᱜ ᱢᱮ, ᱟᱫᱚ ᱮᱴᱟᱜ ᱡᱟᱹᱛ ᱞᱮᱠᱟ ᱚᱱᱠᱟ ᱫᱚ ᱵᱟᱵᱚ ᱞᱟᱹᱴᱩ ᱫᱟᱲᱮᱭᱟᱜ ᱠᱟᱱᱟ᱾ ᱟᱫᱚ ᱵᱟᱵᱚ ᱞᱟᱹᱴᱩ ᱫᱟᱲᱮᱭᱟᱜ ᱠᱟᱱ ᱠᱷᱟᱱ, ᱟᱫᱚ ᱜᱩᱨᱩ ᱜᱚᱢᱠᱮ ᱪᱮᱫ ᱮ ᱞᱟᱹᱭ ᱠᱮᱫᱟ? ᱜᱩᱨᱩ ᱜᱚᱢᱠᱮ ᱩᱲᱤᱭᱟᱹ ᱛᱮ ᱯᱟᱲᱦᱟᱣ ᱞᱮᱱᱟ, ᱩᱱᱤ ᱢᱟ ᱞᱟᱥᱴ ᱵᱮᱧᱪ ᱨᱮ ᱫᱩᱲᱩᱵ ᱛᱟᱦᱮᱸᱫ, ᱟᱨ ᱟᱵᱚᱨᱮᱱ ᱜᱤᱫᱽᱨᱟᱹ ᱠᱚᱦᱚᱸ ᱵᱟᱝᱞᱟ ᱛᱮᱠᱚ ᱯᱟᱲᱦᱟᱜ ᱠᱟᱱᱟ, ᱯᱷᱟᱥᱴ ᱵᱮᱧᱪ ᱨᱮᱫᱚ ᱵᱟᱠᱚ ᱫᱩᱲᱩᱵᱼᱟ᱾ ᱵᱟᱠᱚ ᱫᱩᱲᱩᱵᱼᱟ, ᱠᱟᱨᱚᱱ ᱪᱮᱫ? ᱢᱟᱱᱮ ᱩᱱᱠᱩ ᱢᱟᱥᱴᱟᱨ ᱡᱩᱫᱤ ᱠᱩᱞᱤᱭᱮᱢᱟ, ᱟᱹᱰᱤ ᱜᱟᱱ ᱢᱟᱱᱮ ᱵᱟᱠᱚ ᱵᱟᱲᱟᱭᱟ᱾ ᱟᱫᱚ ᱯᱷᱟᱥᱴ ᱵᱮᱧᱪ ᱨᱮᱢ ᱫᱩᱲᱩᱵ ᱠᱷᱟᱱ ᱟᱢ ᱢᱟᱥᱴᱟᱨᱮ ᱥᱟᱵ ᱢᱮᱭᱟ, ᱵᱟᱢ ᱞᱟᱹᱭ ᱫᱟᱲᱮᱭᱟᱜ ᱠᱷᱟᱱ ᱫᱟᱞ ᱢᱮᱭᱟ᱾ ᱚᱱᱟᱛᱮ ᱟᱵᱚᱨᱮᱱ ᱜᱤᱫᱽᱨᱟᱹ ᱫᱚ ᱛᱟᱭᱚᱢ ᱵᱮᱧᱪ ᱨᱮᱠᱚ ᱫᱩᱲᱩᱵᱼᱟ, ᱟᱨ ᱛᱟᱭᱚᱢ ᱵᱮᱧᱪ ᱨᱮ ᱫᱩᱲᱩᱵ ᱠᱟᱛᱮ ᱠᱚ ᱯᱟᱲᱦᱟᱜᱼᱟ᱾ ᱟᱫᱚ 100 ᱨᱮ ᱢᱤᱫ ᱦᱚᱲ ᱵᱟᱨ ᱦᱚᱲ ᱪᱮᱛᱟᱱ ᱥᱮᱫ ᱠᱚ ᱪᱟᱞᱟᱜ ᱠᱟᱱ ᱛᱟᱵᱚᱱᱟ, ᱟᱨ ᱵᱟᱫ ᱵᱟᱹᱠᱤ ᱫᱚ ᱡᱷᱚᱛᱚ ᱠᱚ ᱞᱮᱸᱡᱮᱫᱚᱜ ᱠᱟᱱᱟ᱾ ᱟᱫᱚ ᱚᱱᱟ ᱞᱟᱹᱜᱤᱫ ᱛᱮ ᱟᱵᱚᱣᱟᱜ ᱞᱟᱹᱲᱦᱟᱹᱭ, ᱟᱵᱚ ᱰᱟᱦᱟᱨ ᱵᱚ ᱜᱷᱮᱨᱟᱣ ᱠᱮᱫᱟ, ᱨᱮᱞ ᱵᱚ ᱜᱷᱮᱨᱟᱣ ᱠᱮᱫᱟ, ᱠᱳᱞᱠᱟᱛᱟ ᱵᱚ ᱫᱷᱚᱨᱱᱟ ᱠᱮᱫᱟ ᱡᱮ ᱟᱞᱮᱨᱮᱱ ᱜᱤᱫᱽᱨᱟᱹ ᱫᱚ ᱥᱟᱱᱛᱟᱲᱤ ᱛᱮᱞᱮ ᱯᱟᱲᱦᱟᱣ ᱠᱚᱣᱟ, ᱚᱞᱚᱜ ᱠᱚᱣᱟᱞᱮ, ᱢᱮᱱᱠᱷᱟᱱ ᱵᱟᱫᱽᱫᱷᱚ ᱥᱟᱱᱛᱟᱲᱤ ᱛᱮᱵᱚᱱ ᱯᱟᱲᱦᱟᱜ ᱠᱟᱱᱟ? ᱯᱟᱲᱦᱟᱜ ᱠᱟᱱᱟ ᱵᱚᱱ ᱠᱤ? ᱵᱟᱵᱚ ᱯᱟᱲᱦᱟᱜ ᱠᱟᱱᱟ᱾ ᱪᱮᱫᱟᱜ ᱵᱟᱵᱚ ᱯᱟᱲᱦᱟᱜ ᱠᱟᱱᱟ? ᱜᱚᱢᱠᱮ ᱞᱟᱹᱭ ᱠᱮᱫᱟ ᱥᱠᱩᱞ ᱢᱟ ᱵᱟᱝ ᱪᱟᱹᱞᱩ ᱟᱠᱟᱱᱟ᱾ ᱟᱫᱚ ᱜᱩᱨᱩ ᱜᱚᱢᱠᱮ ᱞᱟᱹᱭ ᱞᱮᱫᱟ, ᱥᱟᱱᱛᱟᱲᱤ ᱛᱮ ᱡᱩᱫᱤ ᱟᱵᱚ ᱵᱚ ᱯᱟᱲᱦᱟᱜᱼᱟ, ᱛᱟᱦᱚᱞᱮ ᱟᱵᱚᱨᱮᱱ ᱜᱤᱫᱽᱨᱟᱹ ᱠᱚᱫᱚ ᱯᱷᱟᱥᱴ ᱵᱮᱧᱪ ᱨᱮᱠᱚ ᱛᱟᱦᱮᱱᱟ, ᱦᱮᱸ ᱥᱮ ᱵᱟᱫᱽᱫᱷᱚ? ᱟᱨ ᱫᱤᱠᱩ ᱜᱤᱫᱽᱨᱟᱹ ᱠᱚᱫᱚ ᱞᱟᱥᱴ ᱵᱮᱧᱪ ᱟᱠᱚ᱾ ᱛᱮᱦᱮᱧ ᱫᱤᱠᱩ ᱛᱮᱠᱚ ᱯᱟᱲᱦᱟᱜ ᱠᱟᱱᱛᱮ ᱫᱤᱠᱩ ᱨᱮᱱ ᱜᱤᱫᱽᱨᱟᱹ ᱫᱚ ᱯᱷᱟᱥᱴ ᱵᱮᱧᱪ ᱨᱮ, ᱟᱵᱚ ᱫᱚ ᱛᱟᱭᱚᱢ ᱨᱮ᱾ ᱟᱫᱚ ᱟᱵᱚ ᱛᱮᱵᱚ ᱯᱟᱲᱦᱟᱜ ᱠᱟᱱ, ᱟᱵᱚᱣᱟᱜ ᱨᱚᱲ ᱛᱮᱵᱚ ᱯᱟᱲᱦᱟᱜ ᱠᱟᱱ, ᱟᱵᱚᱨᱮᱱ ᱜᱤᱫᱽᱨᱟᱹ ᱠᱚ ᱯᱷᱟᱥᱴ ᱵᱮᱧᱪ ᱨᱮᱠᱚ ᱛᱟᱦᱮᱱᱟ, ᱟᱨ ᱮᱴᱟᱜ ᱡᱟᱹᱛ ᱜᱤᱫᱽᱨᱟᱹ ᱫᱚ ᱛᱟᱭᱚᱢ ᱵᱮᱧᱪ ᱨᱮᱠᱚ ᱦᱤᱡᱩᱜᱼᱟ᱾ ᱟᱫᱚ ᱚᱱᱟ ᱞᱟᱹᱜᱤᱫ ᱜᱮ ᱞᱟᱹᱲᱦᱟᱹᱭ ᱟᱵᱚᱣᱟᱜ ᱪᱟᱞᱟᱜ ᱠᱟᱱᱟ᱾ ᱟᱫᱚ ᱞᱟᱹᱲᱦᱟᱹᱭ ᱫᱚ ᱥᱮᱫᱟᱭ ᱢᱟ ᱞᱟᱹᱲᱦᱟᱹᱭ ᱛᱟᱦᱮᱸ ᱞᱮᱱᱟ ᱟᱜᱼᱥᱟᱨ, ᱵᱚᱱᱫᱩᱠ, ᱠᱟᱢᱟᱱ ᱟᱛᱮ ᱞᱟᱹᱲᱦᱟᱹᱭ᱾ ᱛᱤᱞᱠᱟᱹ ᱢᱟᱹᱡᱷᱤ ᱠᱚ ᱞᱟᱹᱲᱦᱟᱹᱭ ᱠᱟᱫᱟ ᱟᱜᱼᱥᱟᱨ ᱠᱟᱹᱯᱤ ᱟᱛᱮ᱾ ᱥᱤᱫᱩ ᱠᱟᱹᱱᱦᱩ ᱠᱤᱱ ᱞᱟᱹᱲᱦᱟᱹᱭ ᱠᱟᱫᱟ ᱟᱜᱼᱥᱟᱨ ᱠᱟᱹᱯᱤ ᱟᱛᱮ ᱤᱝᱨᱮᱡᱽ ᱵᱤᱨᱩᱫᱽ ᱨᱮ᱾ ᱟᱨ ᱛᱮᱦᱮᱧ ᱫᱚ ᱟᱜᱼᱥᱟᱨ ᱠᱟᱹᱯᱤ ᱟᱛᱮ ᱞᱟᱹᱲᱦᱟᱹᱭ ᱢᱟ ᱵᱟᱹᱱᱩᱜᱼᱟ᱾ ᱩᱱ ᱥᱚᱢᱚᱭ ᱫᱚ ᱡᱟᱦᱟᱸᱭᱟᱜ ᱡᱳᱨ ᱛᱟᱭ ᱩᱱᱤᱜᱮ ᱫᱚᱠᱷᱚᱞᱟ, ᱢᱮᱱᱠᱷᱟᱱ ᱱᱤᱛᱚᱜ ᱢᱟ ᱚᱱᱟ ᱫᱚ ᱵᱟᱝ, ᱱᱤᱛᱚᱜ ᱢᱟ ᱟᱹᱭᱤᱱ ᱦᱮᱡ ᱟᱠᱟᱱᱟ᱾ ᱛᱟᱦᱞᱮ ᱱᱤᱛᱚᱜ ᱟᱹᱭᱤᱱ ᱟᱛᱮ ᱞᱟᱹᱲᱦᱟᱹᱭ ᱦᱩᱭᱩᱜ ᱛᱟᱵᱚᱱᱟ᱾ ᱟᱫᱚ ᱟᱹᱭᱤᱱ ᱟᱛᱮᱢ ᱞᱟᱹᱲᱦᱟᱹᱭ ᱠᱷᱟᱱ ᱪᱤᱠᱟᱹᱛᱮᱢ ᱞᱟᱹᱲᱦᱟᱹᱭᱟ? ᱟᱢ ᱢᱟ ᱟᱹᱭᱤᱱ ᱵᱟᱢ ᱵᱟᱲᱟᱭ᱾ ᱵᱷᱟᱨᱚᱛ ᱫᱤᱥᱚᱢ ᱨᱮᱱᱟᱜ ᱟᱹᱭᱤᱱ ᱟᱵᱚᱨᱮᱱ ᱥᱟᱱᱛᱟᱲ ᱛᱤᱱᱟᱹᱜ ᱵᱚ ᱵᱟᱲᱟᱭᱟ? ᱵᱟᱲᱟᱭᱟᱵᱚᱱ? ᱪᱤᱠᱟᱹᱛᱮᱢ ᱞᱟᱹᱲᱦᱟᱹᱭᱟ? ᱚᱱᱟ ᱟᱹᱭᱤᱱ ᱠᱚ ᱵᱟᱲᱟᱭᱟ ᱚᱠᱚᱭ? ᱫᱤᱠᱩ ᱠᱚ, ᱮᱴᱟᱜ ᱡᱟᱹᱛ ᱠᱚ᱾ ᱟᱫᱚ ᱩᱱᱠᱩ ᱫᱚᱠᱚ ᱚᱱᱟ ᱟᱹᱭᱤᱱ ᱠᱚ ᱯᱟᱲᱦᱟᱜ ᱠᱟᱱᱟ ᱟᱨ ᱠᱚ ᱞᱟᱹᱲᱦᱟᱹᱭ ᱠᱟᱱᱟ᱾ ᱩᱱᱠᱩ ᱮᱴᱟᱜ ᱡᱟᱹᱛ ᱠᱚᱫᱚ ᱠᱚ ᱪᱤᱠᱟᱹᱭᱮᱫᱟ? ᱩᱱᱠᱩ ᱟᱹᱫᱤᱵᱟᱹᱥᱤ ᱥᱟᱱᱛᱟᱲ ᱮᱸᱜᱟᱛᱮ ᱩᱱᱠᱩ ᱢᱟ ᱟᱹᱭᱤᱱ ᱵᱟᱠᱚ ᱵᱟᱲᱟᱭᱟ, ᱞᱟᱛᱟᱨ ᱨᱮᱵᱚ ᱫᱚᱦᱚ ᱠᱟᱠᱚᱣᱟ᱾ ᱟᱨ ᱚᱱᱠᱟ ᱛᱮᱦᱮᱧ ᱞᱟᱛᱟᱨ ᱨᱮᱠᱚ ᱫᱚᱦᱚ ᱟᱠᱟᱫ ᱵᱚᱱᱟ᱾ ᱟᱫᱚ ᱱᱚᱜᱼᱚᱭ ᱡᱮ ᱞᱟᱛᱟᱨ ᱨᱮ ᱟᱵᱚ ᱢᱮᱱᱟᱜ ᱵᱚᱱᱟ, ᱵᱷᱟᱨᱚᱛ ᱫᱤᱥᱚᱢ ᱯᱷᱩᱨᱜᱟᱹᱞ ᱠᱟᱱᱟ, ᱟᱵᱚᱨᱮᱱ ᱜᱚᱢᱠᱮ ᱠᱚ ᱞᱟᱹᱭ ᱠᱮᱫᱟ, 75 ᱵᱚᱪᱷᱚᱨ ᱦᱩᱭ ᱠᱟᱱᱟ ᱯᱷᱩᱨᱜᱟᱹᱞ ᱠᱟᱛᱮ᱾ ᱱᱚᱣᱟ ᱯᱷᱩᱨᱜᱟᱹᱞ ᱵᱷᱟᱨᱚᱛ ᱨᱮ ᱟᱢᱮᱢ ᱯᱷᱩᱨᱜᱟᱹᱞ ᱠᱟᱱᱟ? ᱟᱵᱚ ᱢᱟ ᱡᱟᱹᱛᱤᱭᱚ ᱯᱚᱛᱟᱠᱟ ᱱᱚᱜᱼᱚᱭ ᱵᱚᱱ ᱚᱴᱟᱝ ᱠᱟᱫᱟ, ᱥᱮᱞᱩᱴᱟᱜ ᱠᱟᱱᱟ ᱵᱚᱱ, ᱢᱟᱹᱱ ᱵᱚᱱ ᱮᱢᱟᱜ ᱠᱟᱱᱟ, ᱢᱮᱱᱠᱷᱟᱱ ᱱᱚᱣᱟ ᱡᱟᱹᱛᱤᱭᱚ ᱯᱚᱛᱟᱠᱟ ᱨᱮ ᱟᱵᱚ ᱛᱤᱱᱟᱹᱜ ᱢᱟᱹᱱ ᱵᱚᱱ ᱧᱟᱢ ᱮᱫᱟ, ᱱᱚᱣᱟ ᱩᱭᱦᱟᱹᱨ ᱦᱩᱭᱩᱜᱼᱟ᱾ ᱟᱨ ᱱᱚᱣᱟ ᱡᱩᱫᱤ ᱢᱟᱹᱱ ᱵᱟᱵᱚ ᱧᱟᱢᱮᱫ ᱠᱷᱟᱱ, ᱱᱚᱣᱟ ᱢᱟᱹᱱ ᱟᱵᱚ ᱨᱮᱡ ᱩᱰᱩᱠ ᱦᱩᱭᱩᱜ ᱛᱟᱵᱚᱱᱟ, ᱚᱱᱟ ᱠᱷᱮᱢᱚᱛᱟ ᱚᱨᱡᱚᱱ ᱦᱩᱭᱩᱜ ᱛᱟᱵᱚᱱᱟ᱾ ᱟᱨ ᱚᱱᱟ ᱠᱷᱮᱢᱚᱛᱟ ᱚᱨᱡᱚᱱ ᱛᱮᱠᱷᱟᱱ ᱥᱤᱠᱷᱱᱟᱹᱛ ᱟᱵᱚᱣᱟᱜ ᱫᱚᱨᱠᱟᱨ, ᱚᱱᱟ ᱥᱟᱶᱛᱮ ᱡᱩᱜᱩᱫ ᱫᱚᱨᱠᱟᱨ ᱛᱟᱵᱚᱱ᱾ ᱱᱚᱜᱼᱚᱭ ᱴᱟᱢᱟᱠ ᱛᱩᱢᱫᱟᱜ ᱵᱚ ᱨᱩ ᱠᱮᱫᱟ, ᱮᱠᱫᱚᱢ ᱡᱩᱜᱩᱫ ᱠᱟᱛᱮ ᱪᱮᱫ ᱞᱮᱠᱟ ᱵᱚ ᱮᱱᱮᱡ ᱠᱮᱫᱟ, ᱟᱵᱚᱱᱟᱜ ᱟᱹᱭᱫᱟᱹᱨ ᱞᱟᱹᱜᱤᱫ ᱦᱚᱸ ᱚᱱᱠᱟ ᱡᱩᱜᱩᱫ ᱠᱟᱛᱮ ᱟᱹᱭᱫᱟᱹᱨ ᱦᱟᱛᱟᱣ ᱦᱩᱭᱩᱜᱼᱟ᱾ ᱛᱮᱦᱮᱧ ᱵᱟᱝᱢᱟ ᱮᱴᱟᱜ ᱡᱟᱹᱛ ᱠᱚ ᱢᱮᱛᱟᱢ ᱠᱟᱱ, ᱟᱢ ᱫᱚᱢ ᱟᱹᱫᱤᱵᱟᱹᱥᱤ ᱠᱟᱱᱟ, ᱟᱢ ᱢᱟᱢ ᱩᱯᱚᱡᱟᱹᱛᱤ ᱠᱟᱱᱟ, ᱟᱢ ᱢᱟᱢ ᱥᱤᱰᱩᱞ ᱴᱨᱟᱭᱤᱵ ᱠᱟᱱᱟ, ᱟᱢ ᱢᱟᱢ ᱡᱚᱱᱚᱡᱟᱹᱛᱤ ᱠᱟᱱᱟ᱾ ᱛᱤᱱᱟᱹᱜ ᱜᱟᱱ ᱠᱟᱛᱷᱟ, ᱩᱯᱚᱡᱟᱹᱛᱤ, ᱡᱚᱱᱚᱡᱟᱹᱛᱤ, ᱟᱹᱫᱤᱵᱟᱹᱥᱤ, ᱥᱤᱰᱩᱞ ᱴᱨᱟᱭᱤᱵ, ᱯᱩᱱᱭᱟ ᱠᱟᱛᱷᱟ, ᱢᱤᱫ ᱦᱚᱲ ᱯᱩᱱᱭᱟ ᱠᱟᱛᱷᱟ ᱛᱮ ᱟᱢ ᱠᱚ ᱟᱹᱥᱩᱞᱮᱫ ᱢᱮᱭᱟ᱾ ᱟᱫᱚ ᱟᱢ ᱫᱚ ᱪᱮᱫ ᱮᱢ ᱞᱟᱹᱭᱚᱜᱼᱟ? ᱱᱟᱥᱮ ᱩᱯᱚᱡᱟᱹᱛᱤᱢ ᱞᱟᱹᱭᱚᱜᱼᱟ, ᱡᱚᱱᱚᱡᱟᱹᱛᱤᱢ ᱞᱟᱹᱭᱚᱜᱼᱟ, ᱥᱤᱰᱩᱞ ᱴᱨᱟᱭᱤᱵ ᱮᱢ ᱞᱟᱹᱭᱚᱜᱼᱟ, ᱥᱮ ᱟᱹᱫᱤᱵᱟᱹᱥᱤᱢ ᱞᱟᱹᱭᱚᱜᱼᱟ? ᱱᱚᱣᱟ ᱩᱭᱦᱟᱹᱨ ᱦᱩᱭᱩᱜ ᱛᱟᱵᱚᱱᱟ᱾ ᱟᱵᱚ ᱡᱟᱦᱟᱸ ᱵᱚ ᱞᱟᱹᱭᱫᱟ, ᱟᱵᱚᱣᱟᱜ ᱠᱟᱛᱷᱟ ᱫᱚ ᱵᱟᱝ ᱵᱟᱛᱟᱜ ᱠᱟᱱᱟ᱾ ᱥᱚᱨᱠᱟᱨ ᱫᱤᱠᱩ ᱯᱩᱥᱤ ᱡᱟᱦᱟᱸ ᱠᱚ ᱞᱟᱹᱭᱫᱟ, ᱚᱱᱟ ᱠᱟᱛᱷᱟ ᱵᱟᱛᱟᱜ ᱠᱟᱱᱟ᱾ ᱚᱱᱟᱛᱮ ᱟᱵᱚ ᱢᱤᱫ ᱦᱚᱲ ᱜᱮ ᱯᱩᱱᱭᱟ ᱯᱩᱱᱭᱟ ᱧᱩᱛᱩᱢ ᱧᱩᱛᱩᱢᱟᱱ ᱠᱟᱱᱛᱮ ᱟᱨ ᱯᱩᱱᱭᱟ ᱯᱩᱱᱭᱟ ᱧᱩᱛᱩᱢ ᱠᱟᱛᱮ ᱟᱢᱟᱜ ᱫᱟᱲᱮ, ᱡᱩᱜᱩᱫ ᱫᱟᱲᱮ ᱪᱟᱵᱟᱭᱮᱫ ᱛᱟᱢᱟ᱾ ᱟᱫᱚ ᱱᱚᱣᱟ ᱡᱩᱜᱩᱫ ᱫᱟᱲᱮ ᱪᱤᱠᱟᱹᱛᱮ ᱟᱵᱚᱣᱟᱜ ᱛᱮᱭᱟᱨᱚᱜᱼᱟ, ᱚᱱᱟ ᱞᱟᱹᱜᱤᱫ ᱜᱮ ᱠᱤᱱᱛᱩ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱚᱱᱟᱭ ᱞᱟᱹᱲᱦᱟᱹᱭ ᱠᱟᱱᱟ, ᱢᱟᱱᱮ ᱡᱩᱜᱩᱫ ᱫᱟᱲᱮ ᱟᱵᱚ ᱛᱮᱭᱟᱨ ᱞᱟᱜᱟᱫ ᱛᱮ᱾ ᱛᱮᱦᱮᱧ ᱟᱢ ᱡᱩᱫᱤᱢ ᱧᱮᱞᱟ, ᱱᱚᱣᱟ ᱵᱷᱟᱨᱚᱛ ᱫᱤᱥᱚᱢ ᱨᱮ ᱱᱚᱜᱼᱚᱭ ᱫᱟᱨᱟᱭ ᱠᱟᱱᱟ ᱦᱤᱱᱫᱩ ᱠᱚᱣᱟᱜ ᱪᱮᱫ ᱟᱹᱰᱤ ᱢᱟᱨᱟᱝ ᱯᱚᱨᱚᱵᱽ ᱫᱩᱨᱜᱟᱹ ᱯᱩᱡᱟᱹ᱾ ᱫᱩᱨᱜᱟᱹ ᱯᱩᱡᱟᱹ ᱨᱮ ᱪᱷᱩᱴᱤ ᱢᱮᱱᱟᱜᱼᱟ, ᱢᱩᱥᱞᱟᱹ ᱠᱚᱣᱟᱜ ᱦᱚᱸ ᱪᱷᱩᱴᱤ ᱢᱮᱱᱟᱜᱼᱟ, ᱛᱟᱨᱯᱚᱨᱮ ᱠᱷᱨᱤᱥᱴᱟᱱ ᱠᱚᱣᱟᱜ ᱦᱚᱸ ᱪᱷᱩᱴᱤ ᱢᱮᱱᱟᱜᱼᱟ᱾ ᱟᱫᱚ ᱟᱢ ᱢᱟᱢ ᱟᱹᱫᱤᱵᱟᱹᱥᱤ ᱠᱟᱱ, ᱟᱫᱚ ᱟᱹᱫᱤᱵᱟᱹᱥᱤ ᱵᱷᱟᱨᱚᱛ ᱫᱤᱥᱚᱢ ᱯᱷᱩᱨᱜᱟᱹᱞ ᱞᱟᱜᱟᱫ ᱟᱢ ᱜᱮ ᱡᱤᱣᱤᱢ ᱟᱞᱟᱭ ᱠᱟᱫᱟ᱾ ᱯᱟᱹᱭᱞᱟᱹ ᱛᱤᱞᱠᱟᱹ ᱢᱟᱹᱡᱷᱤ, ᱥᱤᱫᱩ ᱠᱟᱹᱱᱩ, ᱵᱤᱨ ᱵᱟᱱᱴᱟ, ᱯᱷᱩᱞᱳ ᱡᱷᱟᱱᱳ ᱡᱤᱣᱤ ᱠᱚ ᱟᱞᱟᱭ ᱠᱮᱫᱟ, ᱤᱝᱨᱮᱡᱽ ᱠᱚ ᱞᱟᱜᱟ ᱠᱮᱫ ᱠᱚᱣᱟ, ᱵᱤᱨ ᱠᱚ ᱢᱟᱜ ᱠᱮᱫᱟ, ᱢᱮᱱᱠᱷᱟᱱ ᱟᱢᱟᱜ ᱫᱚ ᱪᱷᱩᱴᱤ ᱵᱟᱹᱱᱩᱜᱼᱟ ᱵᱚᱭᱦᱟ᱾ ᱪᱮᱫ ᱵᱟᱹᱱᱩᱜ ᱛᱟᱢᱟ? ᱵᱟᱦᱟ ᱨᱮ ᱪᱷᱩᱴᱤ ᱢᱮᱱᱟᱜ ᱛᱟᱢᱟ? ᱥᱚᱦᱨᱟᱭ ᱨᱮ ᱪᱷᱩᱴᱤ ᱢᱮᱱᱟᱜ ᱛᱟᱢᱟ? ᱥᱟᱠᱨᱟᱛ ᱨᱮ ᱪᱷᱩᱴᱤ ᱢᱮᱱᱟᱜ ᱛᱟᱢᱟ? ᱥᱮ ᱪᱮᱫ ᱨᱮ ᱢᱮᱱᱟᱜ ᱛᱟᱢᱟ? ᱢᱮᱱᱟᱜ ᱛᱟᱢᱟ ᱠᱤ? ᱵᱟᱹᱱᱩᱜ ᱛᱟᱢᱟ᱾ ᱛᱟᱦᱞᱮ ᱟᱢ ᱪᱮᱫᱟᱜ ᱜᱟᱨᱡᱟᱣ ᱠᱟᱛᱮ ᱵᱟᱢ ᱞᱟᱹᱭᱟ, ᱱᱚᱣᱟ ᱯᱷᱩᱨᱜᱟᱹᱞ ᱵᱷᱟᱨᱚᱛ ᱨᱮ ᱟᱞᱮ ᱢᱟ ᱯᱷᱮᱰᱟᱛ ᱦᱚᱲ, ᱵᱷᱟᱨᱚᱛ ᱫᱤᱥᱚᱢ ᱨᱮ ᱟᱞᱮ ᱢᱟ ᱤᱝᱨᱮᱡᱽ ᱯᱟᱹᱭᱞᱟᱹ ᱞᱮ ᱞᱟᱜᱟ ᱠᱮᱫ ᱠᱚᱣᱟ, ᱵᱷᱟᱨᱚᱛ ᱫᱤᱥᱚᱢ ᱠᱷᱚᱱᱟᱜ ᱡᱳᱛᱫᱟᱨ ᱡᱚᱢᱤᱫᱟᱨ ᱢᱚᱦᱟᱡᱚᱱ ᱠᱚ ᱞᱟᱜᱟ ᱞᱟᱹᱜᱤᱫ ᱛᱮ ᱟᱞᱮ ᱜᱮ ᱟᱜᱼᱥᱟᱨ ᱠᱟᱹᱯᱤ ᱞᱮ ᱥᱟᱵ ᱞᱮᱫᱟ, ᱛᱟᱦᱞᱮ ᱟᱞᱮᱭᱟᱜ ᱜᱮ ᱪᱷᱩᱴᱤ ᱵᱟᱹᱱᱩᱜᱼᱟ᱾ ᱛᱮᱦᱮᱧ ᱛᱟᱦᱞᱮ ᱱᱚᱣᱟ ᱡᱩᱫᱤ ᱟᱵᱚ ᱵᱟᱵᱚ ᱞᱟᱹᱭᱟ, ᱟᱵᱚ ᱡᱩᱢᱤᱫ ᱠᱟᱛᱮ ᱵᱟᱵᱚ ᱞᱟᱹᱭᱟ, ᱟᱞᱮᱭᱟᱜ ᱵᱟᱦᱟ ᱨᱮ ᱪᱷᱩᱴᱤ ᱫᱚᱨᱠᱟᱨ, ᱥᱚᱦᱨᱟᱭ ᱨᱮ ᱪᱷᱩᱴᱤ ᱫᱚᱨᱠᱟᱨ, ᱢᱮᱱᱠᱷᱟᱱ ᱟᱵᱚ ᱛᱮᱦᱮᱧ ᱪᱮᱫ ᱞᱮᱠᱟ ᱟᱞᱚᱜ ᱠᱟᱛᱮ ᱠᱚ ᱫᱚᱦᱚ ᱟᱠᱟᱫ ᱵᱚᱱᱟ᱾ ᱛᱮᱦᱮᱧ ᱜᱩᱨᱩ ᱜᱚᱢᱠᱮ ᱞᱟᱹᱭ ᱠᱮᱫᱟ, ᱪᱤᱠᱤ ᱟᱛᱮ ᱞᱟᱹᱲᱦᱟᱹᱭ ᱠᱮᱫᱟ, ᱟᱨ ᱛᱮᱦᱮᱧ ᱟᱵᱚ ᱫᱤᱥᱚᱢ ᱯᱟᱨᱜᱟᱱᱟ ᱵᱟᱵᱟ ᱛᱮᱦᱮᱧ ᱫᱚ ᱟᱵᱚᱣᱟᱜ ᱡᱟᱹᱛ, ᱫᱷᱚᱨᱚᱢ, ᱞᱟᱹᱭ ᱞᱟᱠᱪᱟᱨ, ᱡᱟᱹᱛᱤᱭᱟᱹᱨᱤ ᱵᱟᱧᱪᱟᱣ ᱞᱟᱹᱜᱤᱫ ᱛᱮ ᱞᱟᱹᱲᱦᱟᱹᱭ ᱠᱟᱱᱟ᱾ ᱛᱟᱦᱞᱮ ᱱᱚᱣᱟ ᱡᱟᱹᱛ, ᱫᱷᱚᱨᱚᱢ, ᱞᱟᱹᱭ ᱞᱟᱠᱪᱟᱨ, ᱡᱟᱹᱛᱤᱭᱟᱹᱨᱤ ᱵᱟᱧᱪᱟᱣ ᱛᱮᱠᱷᱟᱱ ᱫᱚ ᱪᱮᱫ ᱦᱩᱭ ᱟᱵᱚᱱᱟ? ᱡᱟᱹᱛ, ᱫᱷᱚᱨᱚᱢ, ᱡᱟᱹᱛᱤᱭᱟᱹᱨᱤ ᱵᱟᱧᱪᱟᱣ ᱛᱮᱠᱷᱟᱱ ᱫᱚ ᱟᱢ ᱜᱮ ᱵᱟᱧᱪᱟᱣ ᱦᱩᱭᱩᱜ ᱛᱟᱢᱟ᱾ ᱪᱮᱫ ᱞᱮᱠᱟᱛᱮᱢ ᱵᱟᱧᱪᱟᱣᱟ? ᱚᱱᱟ ᱵᱟᱧᱪᱟᱣ ᱨᱮᱱᱟᱜ ᱫᱚ ᱟᱢ ᱜᱮ ᱞᱟᱹᱣᱲᱤᱭᱟᱹ, ᱟᱢ ᱜᱮ ᱚᱱᱚᱞᱤᱭᱟᱹ ᱛᱮᱭᱟᱨ ᱦᱩᱭᱩᱜ ᱛᱟᱢᱟ, ᱟᱢ ᱜᱮ ᱥᱩᱥᱟᱹᱨᱤᱭᱟᱹ ᱛᱮᱭᱟᱨ ᱦᱩᱭᱩᱜ ᱛᱟᱢᱟ, ᱟᱢ ᱜᱮ ᱢᱟᱹᱡᱷᱤ ᱵᱟᱵᱟ ᱛᱮᱭᱟᱨ ᱦᱩᱭᱩᱜ ᱛᱟᱢᱟ, ᱟᱢ ᱜᱮ ᱯᱟᱨᱜᱟᱱᱟ ᱵᱟᱵᱟ ᱛᱮᱭᱟᱨ ᱦᱩᱭᱩᱜ ᱛᱟᱢᱟ, ᱟᱢᱟᱜ ᱦᱚᱠ ᱟᱢ ᱞᱟᱹᱭ ᱥᱚᱫᱚᱨ ᱦᱩᱭᱩᱜ ᱛᱟᱢᱟ, ᱟᱢᱟᱜ ᱟᱹᱭᱫᱟᱹᱨ ᱟᱢ ᱞᱟᱹᱭ ᱥᱚᱫᱚᱨ ᱦᱩᱭᱩᱜ ᱛᱟᱢᱟ᱾ ᱟᱢᱟᱜ ᱦᱚᱠ ᱟᱹᱭᱫᱟᱹᱨ ᱡᱩᱫᱤ ᱵᱟᱢ ᱞᱟᱹᱭᱟ, ᱵᱟᱭ ᱮᱢᱟᱢᱟ᱾ ᱚᱱᱟᱛᱮ ᱛᱮᱦᱮᱧ ᱟᱵᱚ ᱡᱟᱦᱟᱸ ᱦᱟᱣᱲᱟ ᱡᱚᱜᱚᱛ ᱵᱚᱞᱞᱚᱵᱷᱯᱩᱨ ᱨᱮ ᱡᱟᱦᱟᱸᱭ ᱵᱚ ᱡᱟᱣᱨᱟ ᱟᱠᱟᱱᱟ, ᱟᱵᱚ ᱢᱤᱫ ᱡᱩᱜᱩᱫ ᱠᱟᱛᱮ, ᱢᱤᱫ ᱠᱟᱴᱟ ᱠᱟᱛᱮ, ᱛᱤ ᱛᱤ ᱥᱟᱯᱟᱵ ᱠᱟᱛᱮ ᱱᱚᱣᱟ ᱜᱮᱵᱚ ᱞᱟᱹᱭᱟ, ᱟᱵᱚ ᱵᱷᱟᱨᱚᱛ ᱫᱤᱥᱚᱢ ᱨᱮᱱ ᱯᱷᱮᱰᱟᱛ ᱦᱚᱲ ᱠᱟᱱᱟ ᱵᱚ᱾ ᱵᱷᱟᱨᱚᱛ ᱫᱤᱥᱚᱢ ᱯᱷᱩᱨᱜᱟᱹᱞ ᱠᱟᱱᱟ, 75 ᱵᱚᱪᱷᱚᱨ ᱯᱟᱨᱚᱢ ᱠᱟᱱᱟ, ᱢᱮᱱᱠᱷᱟᱱ ᱟᱹᱫᱤᱵᱟᱹᱥᱤ ᱠᱚ ᱱᱤᱛ ᱦᱚᱸ ᱵᱟᱯᱮ ᱯᱷᱩᱨᱜᱟᱹᱞ ᱟᱠᱟᱫ ᱞᱮᱭᱟ᱾ ᱛᱮᱦᱮᱧ ᱫᱨᱚᱯᱚᱫᱤ ᱢᱩᱨᱢᱩ ᱠᱚ ᱫᱩᱲᱩᱵ ᱟᱠᱟᱫᱮᱭᱟ ᱨᱟᱥᱴᱨᱚᱯᱚᱛᱤ ᱞᱮᱠᱟᱛᱮ, ᱢᱮᱱᱠᱷᱟᱱ ᱫᱨᱚᱯᱚᱫᱤ ᱢᱩᱨᱢᱩ ᱫᱩᱲᱩᱵ ᱠᱟᱛᱮ ᱨᱮᱦᱚᱸ ᱫᱨᱚᱯᱚᱫᱤ ᱟᱹᱫᱤᱵᱟᱹᱥᱤ ᱠᱟᱱᱟᱭ, ᱟᱹᱫᱤᱵᱟᱹᱥᱤᱭᱟᱜ ᱢᱟᱹᱱ ᱮᱠᱷᱚᱱᱳ ᱵᱟᱯᱮ ᱮᱢ ᱟᱠᱟᱫᱟ᱾ ᱛᱮᱦᱮᱧ ᱟᱹᱫᱤᱵᱟᱹᱥᱤᱭᱟᱜ ᱫᱷᱚᱨᱚᱢ ᱵᱟᱝ ᱥᱮᱞᱮᱫ ᱟᱠᱟᱱᱟ, ᱟᱹᱫᱤᱵᱟᱹᱥᱤᱭᱟᱜ ᱡᱟᱦᱟᱸ ᱯᱚᱨᱚᱵᱽ ᱯᱩᱱᱟᱹᱭ ᱵᱟᱝ ᱥᱮᱞᱮᱫ ᱟᱠᱟᱱᱟ, ᱟᱹᱫᱤᱵᱟᱹᱥᱤ ᱨᱮᱱ ᱡᱟᱦᱟᱸᱭ ᱵᱤᱨ ᱵᱟᱱᱴᱟ ᱠᱚ ᱥᱤᱫᱩ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱚ, ᱛᱤᱞᱠᱟᱹ ᱢᱟᱹᱡᱷᱤ, ᱱᱩᱠᱩᱣᱟᱜ ᱢᱟᱹᱱ ᱵᱟᱠᱚ ᱧᱟᱢ ᱟᱠᱟᱫᱟ᱾ ᱛᱮᱦᱮᱧ ᱦᱚᱭᱛᱚ ᱱᱩᱭ ᱥᱚᱨᱠᱟᱨ ᱦᱩᱞ ᱢᱟᱦᱟ ᱤᱫᱤ ᱠᱟᱛᱮ ᱞᱟᱠᱷ ᱞᱟᱠᱷ ᱴᱟᱠᱟᱭ, ᱞᱟᱠᱷ ᱞᱟᱠᱷ ᱴᱟᱠᱟᱭ ᱠᱷᱚᱨᱪᱟᱭᱮᱫᱟ, ᱦᱩᱞ ᱢᱟᱦᱟᱭ ᱢᱟᱱᱟᱣ ᱮᱫᱟ᱾ ᱢᱮᱱᱠᱷᱟᱱ ᱥᱤᱫᱩ ᱠᱟᱹᱱᱦᱩᱣᱟᱜ ᱦᱩᱞ ᱢᱟᱦᱟ ᱢᱟᱱᱟᱣ ᱞᱟᱹᱜᱤᱫ ᱛᱮ ᱡᱟᱦᱟᱸ ᱞᱟᱠᱷ ᱞᱟᱠᱷ ᱴᱟᱠᱟ ᱠᱷᱚᱨᱪᱟᱜ ᱠᱟᱱᱟ, ᱚᱱᱟᱨᱮ ᱥᱟᱱᱛᱟᱲ ᱛᱤᱱᱟᱹᱜ ᱠᱚ ᱧᱟᱢ ᱮᱫᱟ? ᱱᱮᱛᱟ ᱜᱮᱠᱚ ᱚᱱᱟ ᱞᱟᱠᱷ ᱞᱟᱠᱷ ᱴᱟᱠᱟ ᱨᱮ ᱵᱤᱨᱭᱟᱱᱤ ᱠᱚᱠᱚ ᱡᱚᱢ ᱮᱫᱟ, ᱞᱟᱠᱷ ᱞᱟᱠᱷ ᱴᱟᱠᱟ ᱨᱮ ᱱᱮᱛᱟ ᱠᱚᱜᱮ ᱟᱠᱚ ᱠᱚ ᱡᱚᱢ ᱧᱩᱣᱟᱜ ᱠᱟᱱᱟ᱾ ᱢᱮᱱᱠᱷᱟᱱ ᱥᱟᱱᱛᱟᱲ ᱠᱚ ᱛᱤᱱᱟᱹᱜ ᱠᱚ ᱡᱚᱢ ᱮᱫᱟ? ᱟᱞᱮ ᱛᱚ ᱚᱱᱮ ᱠᱚ ᱧᱮᱞ ᱦᱩᱭᱩᱜ ᱠᱟᱱᱟ, ᱦᱩᱞ ᱢᱟᱦᱟ ᱠᱚ ᱢᱟᱱᱟᱣ ᱮᱫᱟ, ᱱᱮᱛᱟ ᱞᱟᱹᱜᱤᱫ ᱵᱤᱨᱭᱟᱱᱤ ᱠᱷᱟᱱ ᱟᱵᱚ ᱥᱟᱱᱛᱟᱲ ᱞᱟᱹᱜᱤᱫ ᱫᱚ ᱥᱳᱲᱮ ᱠᱚ ᱤᱥᱤᱱ ᱮᱫᱟ, ᱠᱷᱤᱪᱩᱲᱤ᱾ ᱚᱠᱚᱭᱟᱜ ᱴᱟᱠᱟ ᱛᱮ? ᱟᱹᱫᱤᱵᱟᱹᱥᱤᱭᱟᱜ ᱴᱟᱠᱟ ᱛᱮ᱾ ᱚᱠᱚᱭ ᱥᱤᱫᱩ ᱠᱟᱹᱱᱦᱩ ᱵᱟᱝ ᱠᱚ ᱢᱟᱱᱟᱣ ᱮᱫᱟ? ᱡᱟᱦᱟᱸᱭ ᱥᱤᱫᱩ ᱠᱟᱹᱱᱦᱩ ᱠᱚ ᱢᱟᱱᱟᱣᱮ ᱠᱟᱱᱟ, ᱥᱤᱫᱩ ᱠᱟᱹᱱᱦᱩ ᱨᱮᱱ ᱵᱚᱝᱥᱚᱫᱷᱚᱨ ᱠᱟᱱᱟ ᱵᱚ ᱟᱵᱚ᱾ ᱟᱨ ᱟᱵᱚ ᱴᱷᱤᱠ ᱥᱟᱺᱦᱤᱡ ᱡᱚᱢ ᱵᱚ ᱧᱟᱢ ᱮᱫᱟ ᱥᱮ ᱵᱟᱝ, ᱴᱷᱤᱠ ᱥᱟᱺᱦᱤᱡ ᱚᱲᱟᱜ ᱢᱮᱱᱟᱜ ᱛᱟᱵᱚᱱᱟ ᱥᱮ ᱵᱟᱝ, ᱴᱷᱤᱠ ᱥᱟᱺᱦᱤᱡ ᱨᱟᱥᱛᱟ ᱢᱮᱱᱟᱜ ᱛᱟᱵᱚᱱᱟ ᱥᱮ ᱵᱟᱝ, ᱱᱚᱣᱟ ᱫᱚ ᱠᱤᱱᱛᱩ ᱵᱟᱠᱚ ᱧᱮᱞ ᱮᱫᱟ᱾ ᱥᱤᱫᱩ ᱠᱟᱹᱱᱦᱩ ᱫᱚᱠᱚ ᱢᱟᱱᱟᱣᱮᱫ ᱠᱤᱱᱟ᱾ ᱟᱫᱚ ᱚᱱᱟᱛᱮ ᱟᱵᱚ ᱵᱚᱱ ᱞᱟᱹᱭᱟ, ᱥᱤᱫᱩ ᱠᱟᱹᱱᱦᱩ ᱢᱟ ᱟᱞᱮᱨᱮᱱ ᱵᱚᱝᱥᱚᱫᱷᱚᱨ᱾ ᱥᱤᱫᱩ ᱠᱟᱹᱱᱦᱩ ᱠᱤᱱ ᱞᱟᱹᱲᱦᱟᱹᱭ ᱞᱮᱫᱟ ᱤᱝᱨᱮᱡᱽ ᱵᱤᱨᱩᱫᱽ ᱨᱮ᱾ ᱪᱮᱫ ᱞᱟᱹᱜᱤᱫ ᱠᱤᱱ ᱞᱟᱹᱲᱦᱟᱹᱭ ᱞᱮᱫᱟ? ᱨᱚᱰᱚᱡ ᱠᱚᱪᱞᱚᱱ ᱱᱟᱦᱟᱪᱟᱨ ᱵᱤᱨᱩᱫᱽ ᱨᱮ᱾ ᱢᱮᱱᱠᱷᱟᱱ ᱛᱮᱦᱮᱧ ᱟᱯᱮ ᱡᱳᱨ ᱛᱮ ᱵᱟᱯᱮ ᱨᱚᱰᱚᱡᱮᱫ ᱞᱮᱭᱟ, ᱢᱮᱱᱠᱷᱟᱱ ᱵᱷᱤᱛᱤᱨ ᱵᱷᱤᱛᱤᱨ ᱛᱮᱫᱚ ᱟᱯᱮ ᱯᱮ ᱨᱚᱰᱚᱡᱮᱫ ᱞᱮᱭᱟ, ᱟᱯᱮ ᱯᱮ ᱠᱚᱪᱞᱚᱱᱮᱫ ᱞᱮᱭᱟ᱾ ᱛᱮᱦᱮᱧ ᱚᱱᱟᱛᱮ ᱚᱲᱟᱜ ᱧᱟᱢ ᱛᱩᱞᱩᱡ ᱚᱲᱟᱜ ᱵᱟᱯᱮ ᱮᱢᱟᱞᱮ ᱠᱟᱱᱟ, ᱛᱮᱦᱮᱧ ᱚᱱᱟ ᱪᱟᱹᱠᱨᱤ ᱧᱟᱢ ᱛᱩᱞᱩᱡ ᱪᱟᱹᱠᱨᱤ ᱵᱟᱯᱮ ᱮᱢᱟᱞᱮ ᱠᱟᱱᱟ, ᱛᱮᱦᱮᱧ ᱟᱯᱮᱭᱟᱜ ᱫᱚ ᱯᱟᱠᱟ ᱨᱟᱥᱛᱟ ᱦᱩᱭᱩᱜ ᱠᱟᱱᱟ, ᱟᱞᱮᱭᱟᱜ ᱫᱚ ᱪᱟᱞᱟᱣ ᱪᱟᱞᱟᱣ ᱛᱮ ᱯᱟᱠᱟ ᱦᱚᱸ ᱪᱟᱵᱟᱜ ᱠᱟᱱᱟ, ᱰᱷᱟᱹᱞᱟᱹᱭ ᱦᱚᱸ ᱪᱟᱵᱟᱜ ᱠᱟᱱᱟ, ᱟᱞᱮ ᱫᱚ ᱞᱚᱥᱚᱫ ᱛᱮᱦᱚᱸ ᱱᱤᱛ ᱦᱚᱸ ᱢᱮᱱᱟᱜ ᱞᱮᱜᱮᱭᱟ᱾ ᱛᱟᱦᱚᱞᱮ ᱱᱚᱜᱼᱚᱭ ᱡᱮ ᱟᱹᱫᱤᱵᱟᱹᱥᱤ ᱟᱵᱚ ᱵᱤᱵᱷᱤᱱᱱᱚ ᱥᱮᱫ ᱛᱮ ᱢᱮᱱᱟᱜ ᱵᱚᱱᱟ ᱵᱚᱧᱪᱤᱛᱚ ᱨᱮ, ᱱᱚᱜᱼᱚᱭ ᱱᱚᱣᱟ ᱟᱞᱚ ᱵᱚ ᱛᱟᱦᱮᱱ ᱢᱟ, ᱵᱚᱧᱪᱤᱛᱚ ᱵᱚᱧᱪᱤᱛᱚ ᱨᱮ ᱟᱞᱚ ᱵᱚ ᱛᱟᱦᱮᱱ ᱢᱟ, ᱚᱱᱟ ᱞᱟᱹᱜᱤᱫ ᱜᱮ ᱠᱤᱱᱛᱩ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱟᱹᱲᱦᱟᱹᱭ ᱟᱠᱟᱱ ᱢᱮᱱᱟᱭᱟ᱾ ᱟᱨ ᱚᱱᱟ ᱞᱟᱹᱲᱦᱟᱹᱭ ᱫᱚ ᱟᱞᱮ ᱥᱩᱢᱩᱝ ᱛᱮᱫᱚ ᱵᱟᱝ ᱦᱩᱭᱩᱜᱼᱟ᱾ ᱚᱱᱟ ᱞᱟᱹᱲᱦᱟᱹᱭ ᱦᱩᱭᱩᱜᱼᱟ, ᱯᱨᱚᱛᱛᱮᱠᱴᱟ ᱢᱟᱹᱡᱷᱤ ᱪᱮᱸᱜᱷᱟᱣ ᱦᱩᱭᱩᱜ ᱛᱟᱵᱚᱱᱟ, ᱯᱨᱚᱛᱛᱮᱠᱴᱟ ᱟᱭᱳ ᱵᱟᱵᱟ ᱠᱚ ᱵᱩᱡᱽ ᱦᱩᱭᱩᱜ ᱛᱟᱵᱚᱱᱟ᱾ ᱛᱮᱦᱮᱧ ᱡᱟᱦᱟᱸ ᱟᱵᱚ ᱵᱚ ᱞᱟᱹᱲᱦᱟᱹᱭ ᱠᱟᱱ ᱫᱚ, ᱚᱱᱟ ᱫᱚ ᱟᱵᱚᱣᱟᱜ ᱦᱚᱠ ᱞᱟᱹᱜᱤᱫ ᱛᱮ᱾ ᱛᱮᱦᱮᱧ ᱟᱵᱚ ᱡᱟᱦᱟᱸ ᱵᱚ ᱞᱟᱹᱭᱮᱫ ᱫᱚ, ᱚᱱᱟ ᱫᱚ ᱟᱵᱚᱣᱟᱜ ᱦᱚᱠ ᱞᱟᱜᱟᱫ ᱛᱮ᱾ ᱛᱮᱦᱮᱧ ᱟᱵᱚ ᱵᱚ ᱧᱮᱞ ᱮᱫᱟ, ᱵᱤᱵᱷᱤᱱᱱᱚ ᱥᱳᱥᱟᱞ ᱢᱤᱰᱤᱭᱟ ᱨᱮ ᱪᱮᱫ ᱵᱚ ᱧᱮᱞ ᱮᱫᱟ? ᱚᱠᱚᱭ ᱢᱚᱱᱰᱚᱞᱮ ST ᱠᱟᱱᱟ, ᱚᱠᱚᱭ ᱪᱳᱣᱫᱷᱩᱨᱤ ST ᱠᱟᱱᱟ, ᱚᱠᱚᱭ ᱮᱢᱟᱱ ᱡᱮᱱᱟᱨᱮᱞ ᱠᱟᱥᱴ ᱩᱱᱤ ST ᱠᱟᱱᱟ᱾ ᱟᱵᱚ ᱵᱚᱱ ᱵᱟᱰᱟᱭᱟ, ᱥᱤᱰᱩᱞ ᱴᱨᱟᱭᱤᱵᱽ ᱡᱟᱦᱟᱸᱭ ST, ᱩᱱᱠᱩ ᱫᱚ 40ᱴᱤ ᱡᱟᱹᱛ ᱟᱹᱫᱤᱵᱟᱹᱥᱤ ᱨᱮ ᱢᱮᱱᱟᱜ ᱠᱚᱣᱟ᱾ ᱢᱮᱱᱠᱷᱟᱱ ᱢᱚᱱᱰᱚᱞ, ᱪᱳᱣᱫᱷᱩᱨᱤ, ᱪᱮᱴᱟᱨᱡᱤ ᱱᱩᱠᱩ ᱫᱚᱠᱚ ST ᱫᱚᱠᱚ ᱵᱟᱝ ᱠᱟᱱᱟ᱾ ᱢᱮᱱᱠᱷᱟᱱ ᱛᱮᱦᱮᱧ ᱱᱩᱠᱩ ST ᱨᱮ ᱟᱵᱚᱣᱟᱜ ᱪᱟᱹᱠᱨᱤ ᱠᱚ ᱦᱟᱢᱮᱴ ᱮᱫᱟ᱾ ᱟᱵᱚᱣᱟᱜ ᱛᱮᱦᱮᱧ ᱪᱟᱹᱠᱨᱤ ᱡᱩᱫᱤ ᱩᱱᱠᱩ ᱠᱚ ᱦᱟᱢᱮᱴᱮᱫ ᱠᱷᱟᱱ, ᱟᱨ ᱟᱢ ᱡᱩᱫᱤ ᱵᱟᱢ ᱞᱟᱹᱭ ᱠᱷᱟᱱ, ᱟᱢ ᱦᱚᱸ ᱞᱟᱸᱫᱟ ᱠᱟᱛᱮ ᱮᱢ ᱧᱮᱞ ᱠᱷᱟᱱ, ᱛᱟᱦᱚᱞᱮ ᱟᱢ ᱢᱟ ᱟᱢᱟᱜ ᱪᱟᱹᱠᱨᱤ ᱜᱟᱵᱚᱡᱟ, ᱟᱨ ᱜᱟᱵᱚᱡ ᱠᱟᱛᱮ ᱟᱢ ᱫᱚ ᱞᱟᱛᱟᱨ ᱨᱮᱜᱮ ᱫᱚᱦᱚ ᱠᱟᱢᱟ᱾ ᱢᱮᱱᱠᱷᱟᱱ ᱛᱮᱦᱮᱧ ᱫᱚ ᱚᱱᱟ ᱡᱩᱜᱽ ᱫᱚ ᱵᱟᱝ ᱠᱟᱱ ᱛᱟᱵᱚᱱᱟ᱾ ᱛᱮᱦᱮᱧ ᱯᱨᱚᱛᱛᱮᱠᱴᱟ ᱟᱵᱚ ᱵᱚᱦᱚᱜ ᱛᱩᱞ ᱠᱟᱛᱮ ᱛᱤᱸᱜᱩ ᱦᱩᱭᱩᱜ ᱛᱟᱵᱚᱱᱟ᱾ ᱪᱮᱫ ᱛᱤᱸᱜᱩ ᱦᱩᱭᱩᱜ ᱛᱟᱵᱚᱱᱟ? ᱞᱟᱹᱭ ᱦᱩᱭᱩᱜ ᱛᱟᱵᱚᱱᱟ᱾ ᱟᱵᱚᱨᱮᱱ ᱜᱤᱫᱽᱨᱟᱹ ᱠᱚ ᱚᱞᱚᱜ ᱠᱟᱱᱟ, ᱯᱟᱲᱦᱟᱜ ᱠᱟᱱᱟ ᱠᱚ, ᱩᱱᱠᱩ ᱠᱚ ᱵᱩᱡᱽ ᱮᱫᱟ ᱟᱨ ᱩᱱᱠᱩ ᱠᱚ ᱧᱮᱞ ᱮᱫᱟ ᱡᱮ ᱪᱮᱫ, ᱡᱮ ᱟᱹᱫᱤᱵᱟᱹᱥᱤᱭᱟᱜ ᱠᱳᱴᱟ ᱢᱮᱱᱟᱜᱼᱟ᱾ ᱵᱷᱟᱨᱚᱛ ᱥᱚᱨᱠᱟᱨᱮ ᱮᱢ ᱮᱫᱟ 107ᱴᱤ ᱟᱨ ᱱᱩᱭ ᱥᱚᱨᱠᱟᱨᱮ ᱮᱢ ᱮᱫᱟ 106ᱴᱤ᱾ 100 ᱡᱚᱱ ᱡᱩᱫᱤ ᱪᱟᱹᱠᱨᱤ ᱠᱚ ᱧᱟᱢᱟ, ᱪᱷᱚ ᱡᱚᱱ ᱟᱵᱚ ST ᱠᱚ ᱧᱟᱢᱟ, ᱟᱨ ᱵᱷᱟᱨᱚᱛ ᱥᱚᱨᱠᱟᱨ ᱨᱮ ᱡᱩᱫᱤ 100 ᱡᱚᱱ ᱪᱟᱹᱠᱨᱤ ᱠᱚ ᱧᱟᱢᱟ, ᱥᱟᱛ ᱡᱚᱱ ᱟᱵᱚᱨᱮᱱ ᱪᱟᱹᱠᱨᱤ ᱠᱚ ᱧᱟᱢᱟ᱾ ᱛᱟᱦᱚᱞᱮ ᱱᱚᱜᱼᱚᱭ ᱡᱮ ᱪᱷᱚᱴᱤ ᱟᱨ ᱥᱟᱛᱴᱤ ᱟᱵᱚᱣᱟᱜ ᱵᱟᱠᱷᱨᱟ, ᱚᱱᱟ ᱦᱚᱸ ᱠᱤᱱᱛᱩ ᱟᱵᱚ ᱠᱚ ᱨᱮᱡᱮᱫ ᱵᱚᱱᱟ᱾ ᱟᱨ ᱚᱱᱟ ᱠᱚ ᱨᱮᱡᱮᱫ ᱵᱚᱱ ᱠᱷᱟᱱ, ᱟᱵᱚ ᱡᱩᱫᱤ ᱡᱩᱢᱤᱫ ᱠᱟᱛᱮ ᱵᱟᱵᱚ ᱞᱟᱹᱲᱦᱟᱹᱭᱟ, ᱛᱟᱦᱚᱞᱮ ᱚᱱᱟ ᱵᱟᱵᱚ ᱟᱴᱠᱟᱣ ᱫᱟᱲᱮᱭᱟᱜᱼᱟ᱾ ᱟᱨ ᱚᱱᱟ ᱟᱴᱠᱟᱣ ᱞᱟᱹᱜᱤᱫ ᱜᱮ ᱛᱮᱦᱮᱧ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱮ ᱞᱟᱹᱲᱦᱟᱹᱭ ᱠᱟᱱᱟ᱾ ᱟᱨ ᱚᱱᱟᱨᱮ ᱢᱟᱹᱡᱷᱤ ᱠᱚ, ᱯᱟᱨᱜᱟᱱᱟ ᱠᱚ, ᱥᱟᱱᱟᱢ ᱦᱚᱱ ᱦᱚᱯᱚᱱ ᱠᱚ ᱟᱵᱚ ᱢᱤᱫ ᱠᱟᱛᱮ ᱚᱱᱟ ᱞᱟᱹᱲᱦᱟᱹᱭ ᱨᱮᱵᱚ ᱥᱟᱹᱢᱤᱞᱚᱜᱼᱟ᱾ ᱦᱮᱸ ᱥᱮ ᱵᱟᱝᱟ? ᱥᱟᱹᱢᱤᱞᱚᱜᱼᱟ ᱵᱚᱱ ᱛᱚ? ᱡᱷᱚᱛᱚ ᱠᱚᱛᱮ ᱚᱱᱟ ᱡᱩᱫᱤ ᱵᱟᱵᱚ ᱥᱟᱹᱢᱤᱞᱚᱜᱼᱟ, ᱛᱟᱦᱚᱞᱮ ᱠᱤᱱᱛᱩ ᱟᱵᱚ ᱵᱟᱵᱚ ᱴᱮᱠᱟᱣ ᱫᱟᱨᱟᱢ ᱫᱟᱲᱮᱭᱟᱜᱼᱟ᱾ ᱱᱚᱣᱟ ᱵᱤᱥᱥᱟᱭᱚᱱ ᱡᱩᱜᱽ ᱠᱟᱱᱟ᱾ ᱵᱤᱥᱥᱟᱭᱚᱱ ᱡᱩᱜᱽ ᱨᱮ ᱟᱹᱰᱤ ᱜᱟᱱ ᱡᱟᱹᱛ ᱠᱚ ᱪᱟᱵᱟᱭᱮᱱᱟ᱾ ᱵᱤᱜᱽᱜᱟᱱᱤ ᱠᱚᱠᱚ ᱞᱟᱹᱭᱫᱟ, ᱜᱚᱵᱮᱥᱚᱠ ᱠᱚᱠᱚ ᱞᱟᱹᱭᱫᱟ, 48 ᱜᱷᱚᱱᱴᱟ ᱨᱮ ᱢᱤᱫᱴᱟᱝ ᱢᱤᱫᱴᱟᱝ ᱡᱟᱹᱛ ᱮ ᱪᱟᱵᱟᱜ ᱠᱟᱱᱟ᱾ ᱢᱮᱱᱠᱷᱟᱱ ᱛᱮᱦᱮᱧ ᱱᱚᱣᱟ ᱵᱤᱥᱥᱟᱭᱚᱱ ᱡᱩᱜᱽ ᱨᱮ ᱟᱵᱚ ᱟᱹᱫᱤᱵᱟᱹᱥᱤ ᱥᱟᱱᱛᱟᱲ ᱫᱚ ᱵᱟᱵᱚ ᱪᱟᱵᱟ ᱞᱮᱱᱟ᱾ ᱟᱵᱚᱣᱟᱜ ᱢᱟ ᱩᱱᱟᱹᱜ ᱨᱮᱰᱤᱭᱳ ᱪᱮᱱᱮᱞ ᱵᱟᱹᱱᱩᱜᱼᱟ, ᱟᱵᱚᱣᱟᱜ ᱢᱟ ᱴᱤᱵᱷᱤ ᱪᱮᱱᱮᱞ ᱩᱱᱟᱹᱜ ᱵᱟᱹᱱᱩᱜᱼᱟ, ᱢᱮᱱᱠᱷᱟᱱ ᱱᱩᱠᱩ ᱥᱟᱱᱛᱟᱲ ᱱᱤᱛ ᱦᱚᱸ ᱵᱚᱦᱚᱜ ᱛᱩᱞ ᱠᱟᱛᱮ ᱢᱮᱱᱟᱜ ᱠᱚᱣᱟ᱾ ᱪᱤᱠᱟᱹᱛᱮ? ᱚᱱᱟ ᱨᱤᱥᱟᱨᱪ ᱠᱟᱛᱮ ᱠᱚ ᱧᱮᱞ ᱮᱫᱟ᱾ ᱨᱤᱥᱟᱨᱪ ᱠᱟᱛᱮ ᱠᱚ ᱪᱮᱫ ᱠᱚ ᱧᱮᱞ ᱮᱫᱟ? ᱡᱮ ᱱᱩᱠᱩ ᱟᱹᱫᱤᱵᱟᱹᱥᱤ ᱥᱟᱱᱛᱟᱲ ᱫᱚᱠᱚ ᱠᱟᱱᱟ ᱵᱚᱸᱜᱟ ᱦᱚᱯᱚᱱ᱾ ᱵᱚᱸᱜᱟ ᱦᱚᱯᱚᱱ ᱢᱟᱱᱮ ᱪᱮᱫ? ᱢᱟᱱᱮ ᱴᱷᱟᱹᱠᱩᱨᱮᱨ ᱡᱟᱦᱟᱸᱭ ᱢᱟᱱᱩᱥ, ᱢᱟᱱᱮ ᱵᱚᱸᱜᱟ ᱦᱚᱯᱚᱱ ᱫᱚᱵᱚ ᱟᱵᱚ ᱠᱟᱱᱟ᱾ ᱪᱮᱫᱟᱜ ᱵᱚᱸᱜᱟ ᱦᱚᱯᱚᱱ ᱫᱚ ᱟᱵᱚ ᱠᱟᱱᱟ? ᱟᱵᱚᱣᱟᱜ ᱡᱟᱦᱟᱸ ᱨᱟᱭᱨᱤᱛ ᱟᱹᱨᱤᱪᱟᱹᱞᱤ, ᱫᱷᱚᱨᱚᱢ ᱠᱚᱨᱚᱢ ᱵᱚᱸᱜᱟ ᱞᱮᱠᱟ ᱛᱟᱵᱚ᱾ ᱡᱩᱫᱤ ᱵᱚ ᱞᱟᱹᱭᱟ ᱪᱮᱫ, ᱟᱵᱚ ᱢᱟ ᱚᱠᱟ ᱨᱮᱵᱚ ᱵᱚᱸᱜᱟᱭ? ᱟᱵᱚ ᱢᱟ ᱢᱚᱱᱫᱤᱨ, ᱢᱚᱥᱡᱤᱫ, ᱜᱤᱨᱡᱟ ᱨᱮᱢᱟ ᱵᱟᱝ᱾ ᱟᱵᱚ ᱟᱹᱫᱤᱵᱟᱹᱥᱤ ᱠᱚᱫᱚ ᱯᱨᱟᱠᱨᱤᱛᱤᱠ ᱨᱮᱱ ᱯᱩᱡᱚᱠ᱾ ᱯᱨᱟᱠᱨᱤᱛᱤᱠ ᱢᱟᱱᱮ ᱟᱡ ᱟᱡᱛᱮ ᱡᱟᱦᱟᱸ ᱛᱮᱭᱟᱨ ᱠᱟᱱᱟ᱾ ᱟᱵᱚ ᱫᱚ ᱫᱟᱨᱮ ᱞᱟᱛᱟᱨ ᱨᱮᱵᱚ ᱵᱚᱸᱜᱟᱜᱼᱟ᱾ ᱪᱮᱫ ᱨᱮ? ᱡᱟᱦᱮᱨ ᱵᱩᱴᱟᱹ ᱨᱮ᱾ ᱡᱟᱦᱮᱨ ᱵᱩᱴᱟᱹ ᱨᱮᱵᱚ ᱵᱚᱸᱜᱟᱜᱼᱟ, ᱫᱷᱟᱹᱨᱛᱤ ᱨᱮᱵᱚ ᱵᱚᱸᱜᱟᱜᱼᱟ᱾ ᱮᱴᱟᱜ ᱡᱟᱹᱛ ᱫᱚ ᱪᱮᱫ? ᱢᱚᱱᱫᱤᱨ, ᱢᱚᱥᱡᱤᱫ, ᱜᱤᱨᱡᱟ ᱨᱮ᱾ ᱟᱫᱚ ᱟᱵᱚ ᱵᱟᱵᱚ ᱵᱟᱰᱟᱭ ᱠᱷᱟᱹᱛᱤᱨ ᱱᱤᱛᱚᱜ ᱫᱚ ᱢᱚᱱᱫᱤᱨ ᱦᱚᱸᱵᱚ ᱪᱟᱞᱟᱜ ᱠᱟᱱᱟ, ᱜᱤᱨᱡᱟ ᱦᱚᱸᱵᱚ ᱪᱟᱞᱟᱜ ᱠᱟᱱᱟ, ᱦᱟᱱᱮ ᱪᱟᱨᱪ ᱦᱚᱸᱵᱚ ᱪᱟᱞᱟᱜ ᱠᱟᱱᱟ, ᱮᱢᱟᱱ ᱮᱢᱟᱱ ᱵᱚ ᱪᱟᱞᱟᱜ ᱠᱟᱱᱟ᱾ ᱢᱮᱱᱠᱷᱟᱱ ᱟᱹᱫᱤᱵᱟᱹᱥᱤ ᱠᱚᱫᱚ ᱯᱨᱟᱠᱨᱤᱛᱤᱠ ᱯᱩᱡᱚᱠ᱾ ᱯᱨᱟᱠᱨᱤᱛᱤᱠ ᱯᱩᱡᱚᱠ ᱢᱟᱱᱮ ᱪᱮᱫ? ᱱᱚᱣᱟ ᱫᱷᱟᱹᱨᱛᱤ ᱟᱡ ᱟᱡᱛᱮ ᱡᱟᱦᱟᱸ ᱛᱮᱭᱟᱨ ᱠᱟᱱ ᱫᱚ, ᱚᱱᱟᱨᱮ ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱚᱜᱷᱨᱟᱭᱚᱱ, ᱯᱩᱥ ᱢᱟᱜᱽ, ᱯᱷᱟᱹᱜᱩᱱ, ᱪᱟᱹᱛ᱾ ᱟᱫᱚ ᱱᱚᱜᱼᱚᱭ ᱱᱚᱣᱟ ᱯᱨᱟᱠᱨᱤᱛᱤᱠ ᱛᱟᱞ ᱢᱤᱞᱟᱹᱣ ᱢᱤᱞᱟᱹᱣ ᱛᱮ ᱟᱵᱚ ᱵᱚᱱ ᱵᱚᱸᱜᱟᱜᱼᱟ᱾ ᱡᱩᱫᱤ ᱵᱚᱱ ᱞᱟᱹᱭᱟ ᱪᱮᱫ ᱞᱮᱠᱟ ᱵᱚ ᱵᱚᱸᱜᱟᱜᱼᱟ, ᱢᱟᱜᱽ ᱵᱚᱸᱜᱟ ᱨᱮᱫᱚ ᱢᱟᱜᱽ ᱥᱤᱢ ᱵᱚᱱ ᱡᱚᱢ ᱠᱚᱣᱟ, ᱯᱷᱟᱹᱜᱩᱱ ᱵᱚᱸᱜᱟ ᱨᱮᱫᱚ ᱵᱟᱦᱟ ᱵᱚ ᱵᱚᱸᱜᱟᱜᱼᱟ, ᱪᱟᱹᱛ ᱵᱟᱹᱭᱥᱟᱹᱠᱷ ᱨᱮᱫᱚ, ᱪᱟᱹᱛ ᱨᱮᱫᱚ ᱯᱟᱛᱟ ᱵᱚ ᱵᱚᱸᱜᱟᱜᱼᱟ, ᱵᱟᱹᱭᱥᱟᱹᱠᱷ ᱨᱮᱫᱚ ᱵᱚ ᱢᱟᱜ ᱢᱚᱬᱮᱜᱼᱟ, ᱡᱷᱮᱸᱴ ᱨᱮᱦᱚᱸ ᱵᱚ ᱢᱟᱜ ᱢᱚᱬᱮᱜᱼᱟ, ᱟᱥᱟᱲ ᱵᱚᱸᱜᱟ ᱨᱮ ᱟᱥᱟᱲᱤᱭᱟᱹ ᱵᱚ ᱡᱚᱢᱟ᱾ ᱱᱚᱜᱼᱚᱭ ᱱᱚᱝᱠᱟ ᱟᱵᱚᱱᱟᱜ ᱢᱮᱱᱟᱜᱼᱟ᱾ ᱟᱵᱚ ᱫᱚ ᱯᱨᱟᱠᱨᱤᱛᱤᱠ ᱯᱩᱡᱚᱠ ᱠᱟᱱᱟ ᱵᱚ᱾ ᱟᱫᱚ ᱟᱵᱚ ᱫᱚ ᱫᱟᱨᱮ ᱞᱟᱛᱟᱨ ᱨᱮᱵᱚ ᱵᱚᱸᱜᱟᱜ ᱛᱮ, ᱟᱫᱚ ᱟᱹᱰᱤ ᱦᱚᱲ ᱠᱚ ᱢᱮᱛᱟ ᱠᱚᱣᱟ, ᱫᱤᱠᱩ ᱠᱚ ᱢᱮᱛᱟ ᱵᱚᱱᱟ ᱡᱟᱹᱱᱤᱡ, "ᱭᱟ, ᱫᱟᱨᱮ ᱨᱮᱫᱚ ᱪᱤᱞᱤ ᱠᱚ ᱛᱟᱦᱮᱱᱟ? ᱪᱤᱞᱤ ᱠᱚ ᱛᱟᱦᱮᱱᱟ? ᱪᱮᱬᱮ ᱠᱚ ᱛᱟᱦᱮᱱᱟ, ᱦᱟᱹᱲᱩ ᱠᱚ ᱛᱟᱦᱮᱱᱟ ᱫᱟᱨᱮ ᱨᱮ᱾ ᱟᱫᱚ ᱟᱯᱮ ᱫᱚ ᱫᱟᱨᱮ ᱞᱟᱛᱟᱨ ᱨᱮᱯᱮ ᱵᱚᱸᱜᱟᱜ ᱠᱷᱟᱱ, ᱟᱯᱮ ᱫᱚ ᱪᱤᱞᱤ ᱦᱟᱹᱲᱩ ᱯᱮ ᱵᱚᱸᱜᱟ ᱟᱠᱚᱣᱟ, ᱪᱮᱬᱮ ᱯᱮ ᱵᱚᱸᱜᱟ ᱟᱠᱚᱣᱟ?" ᱢᱮᱱᱠᱷᱟᱱ ᱵᱟᱝᱟ, ᱟᱵᱚ ᱫᱚ ᱫᱟᱨᱮ ᱞᱟᱛᱟᱨ ᱨᱮ ᱵᱚᱸᱜᱟ ᱢᱟᱱᱮ ᱟᱵᱚ ᱫᱚ ᱫᱟᱨᱮ ᱴᱷᱮᱱ ᱥᱟᱹᱠᱷᱤ ᱠᱟᱛᱮ ᱟᱵᱚ ᱵᱚ ᱵᱚᱸᱜᱟᱜ ᱠᱟᱱᱟ᱾ ᱫᱟᱨᱮ ᱫᱚ ᱪᱮᱫ ᱞᱮᱠᱟ? ᱫᱟᱨᱮ ᱫᱚ ᱵᱟᱝᱢᱟ ᱚᱠᱥᱤᱡᱮᱱᱮ ᱮᱢᱟ, ᱟᱨ ᱟᱵᱚ ᱡᱟᱦᱟᱸ ᱵᱚ ᱟᱲᱟᱜ ᱫᱟ, ᱚᱱᱟ ᱫᱚ ᱠᱟᱨᱵᱚᱱ ᱰᱟᱭ ᱚᱠᱥᱟᱭᱤᱰ ᱫᱟᱨᱮ ᱦᱟᱛᱟᱣᱟ, ᱥᱮ ᱪᱮᱫ ᱵᱟᱝᱟ? ᱦᱟᱛᱟᱣᱟᱭ ᱛᱚ? ᱛᱟᱦᱚᱞᱮ ᱡᱟᱦᱟᱸ ᱚᱠᱥᱤᱡᱮᱱᱮ ᱮᱢ ᱫᱟ, ᱩᱱᱤ ᱟᱵᱚ ᱵᱚ ᱵᱚᱸᱜᱟ ᱵᱚᱸᱜᱟᱣᱟᱭ ᱠᱟᱱᱟ, ᱚᱱᱟ ᱵᱚᱥᱢᱟᱛᱟ ᱨᱮ ᱥᱟᱹᱠᱷᱤ ᱠᱟᱛᱮ, ᱵᱚᱥᱢᱟᱛᱟ ᱨᱮ ᱪᱮᱫᱟᱜ ᱥᱟᱹᱠᱷᱤ ᱠᱟᱛᱮ ᱵᱚ ᱵᱚᱸᱜᱟᱭ ᱠᱟᱱᱟ? ᱵᱚᱥᱢᱟᱛᱟ ᱨᱮᱫᱚ ᱵᱚᱸᱜᱟ ᱯᱟᱣᱟᱨ ᱢᱮᱱᱟᱜᱼᱟ᱾ ᱵᱚᱸᱜᱟ ᱯᱟᱣᱟᱨ ᱡᱟᱦᱟᱸᱭ ᱵᱟᱵᱚ ᱵᱟᱰᱟᱭᱟ, ᱟᱢᱟᱜ ᱱᱚᱣᱟ ᱵᱚᱥᱢᱟᱛᱟ ᱨᱮ ᱱᱚᱜᱼᱚᱭ ᱱᱚᱣᱟ ᱡᱟᱦᱟᱸ ᱵᱚ ᱧᱮᱞᱮᱫ ᱫᱚ, ᱱᱚᱣᱟ ᱪᱮᱛᱟᱱ ᱨᱮᱜᱮ ᱜᱷᱟᱥ ᱦᱩᱭ ᱠᱟᱱᱟ, ᱱᱚᱣᱟ ᱪᱮᱛᱟᱱ ᱨᱮᱜᱮ ᱮᱴᱟᱜ ᱮᱴᱟᱜ ᱫᱟᱨᱮ ᱠᱟᱱᱟ, ᱱᱚᱣᱟ ᱪᱮᱛᱟᱱ ᱨᱮᱜᱮ ᱠᱟᱱᱴᱷᱟᱲ ᱫᱟᱨᱮᱜᱼᱟ, ᱱᱚᱣᱟ ᱪᱮᱛᱟᱱ ᱨᱮᱜᱮ ᱩᱞ ᱫᱟᱨᱮᱜᱼᱟ, ᱢᱮᱱᱠᱷᱟᱱ ᱜᱷᱟᱥ ᱫᱟᱨᱮᱜᱼᱟ, ᱩᱞ ᱫᱟᱨᱮᱜᱼᱟ, ᱠᱟᱱᱴᱷᱟᱲ ᱫᱟᱨᱮᱜᱼᱟ, ᱮᱢᱟᱱ ᱮᱢᱟᱱ ᱫᱟᱨᱮᱜᱼᱟ, ᱚᱱᱟ ᱯᱟᱣᱟᱨ ᱫᱚ ᱮᱢ ᱠᱟᱫᱟ ᱫᱷᱟᱹᱨᱛᱤ᱾ ᱚᱱᱟ ᱫᱷᱟᱹᱨᱛᱤ ᱨᱮ ᱱᱚᱣᱟ ᱯᱟᱣᱟᱨ ᱢᱮᱱᱟᱜᱼᱟ᱾ ᱚᱱᱟ ᱛᱮᱜᱮ ᱟᱵᱚᱨᱮᱱ ᱦᱟᱯᱲᱟᱢ ᱠᱚᱠᱚ ᱞᱟᱹᱭ ᱠᱮᱫᱟ, ᱡᱟᱦᱮᱨ ᱵᱩᱴᱟᱹ ᱨᱮᱫᱚ ᱟᱢ ᱫᱚ ᱢᱚᱞᱚᱝ ᱴᱷᱚᱠᱟᱣ ᱠᱟᱛᱮ ᱱᱚᱣᱟ ᱫᱷᱟᱹᱨᱛᱤ ᱨᱮ ᱜᱚᱰ ᱦᱩᱭᱩᱜ ᱛᱟᱢᱟ᱾ ᱟᱢ ᱡᱩᱫᱤ ᱵᱚᱸᱜᱟ ᱨᱮᱱᱟᱜ ᱯᱟᱣᱟᱨᱮᱢ ᱦᱟᱛᱟᱣ ᱠᱷᱟᱱ, ᱟᱢ ᱡᱩᱫᱤ ᱵᱚᱸᱜᱟ ᱨᱮᱱᱟᱜ ᱫᱟᱲᱮᱢ ᱦᱟᱛᱟᱣ ᱠᱷᱟᱱ, ᱛᱟᱦᱚᱞᱮ ᱢᱚᱞᱚᱝ ᱢᱤᱫ ᱫᱤᱱ ᱴᱷᱚᱠᱟᱣ ᱛᱟᱢ ᱚᱱᱟ ᱫᱷᱟᱹᱨᱛᱤ ᱨᱮ, ᱟᱨ ᱚᱱᱟ ᱯᱟᱣᱟᱨ ᱦᱟᱛᱟᱣ ᱢᱮ ᱡᱮ ᱤᱧ ᱫᱚ ᱥᱚᱨᱮᱥ ᱚᱞᱚᱜ ᱤᱧ ᱵᱮᱱᱟᱜ ᱢᱟ, ᱤᱧ ᱫᱚ ᱞᱟᱹᱴᱩ ᱵᱟᱰᱚᱦᱤᱧ ᱵᱮᱱᱟᱜ ᱢᱟ, ᱥᱮ ᱤᱧ ᱫᱚ ᱞᱟᱹᱴᱩ ᱚᱱᱚᱞᱤᱭᱟᱹᱧ ᱵᱮᱱᱟᱜ ᱢᱟ, ᱞᱟᱹᱴᱩ ᱥᱩᱥᱟᱹᱨᱤᱭᱟᱹᱧ ᱵᱮᱱᱟᱜ ᱢᱟ᱾ ᱚᱱᱟ ᱵᱚᱸᱜᱟ ᱯᱟᱣᱟᱨ ᱫᱚᱭ ᱮᱢᱟᱢᱟ ᱩᱱᱤ ᱫᱷᱟᱹᱨᱛᱤ ᱜᱮ᱾ ᱟᱨ ᱚᱱᱟ ᱛᱮᱜᱮ ᱟᱵᱚ ᱫᱚ ᱫᱷᱟᱹᱨᱛᱤ ᱨᱮ ᱢᱚᱞᱚᱝ ᱴᱷᱚᱠᱟᱣ ᱠᱟᱛᱮ ᱫᱟᱨᱮ ᱞᱟᱛᱟᱨ ᱨᱮᱵᱚ ᱵᱚᱸᱜᱟᱜᱼᱟ᱾ ᱢᱮᱱᱠᱷᱟᱱ ᱛᱮᱦᱮᱧ ᱡᱟᱦᱟᱸᱭ ᱡᱟᱹᱛ ᱠᱚ ᱵᱟᱠᱚ ᱵᱟᱰᱟᱭᱟ, ᱟᱵᱚ ᱫᱚ ᱡᱟᱦᱟᱱᱟᱜ ᱵᱚᱸᱜᱟ ᱛᱷᱟᱱ ᱵᱚ ᱵᱮᱱᱟᱣᱟ, ᱡᱟᱦᱮᱨ ᱵᱚ ᱵᱮᱱᱟᱣᱟ ᱫᱟᱨᱮ ᱨᱚᱦᱚᱭ ᱠᱟᱛᱮ, ᱦᱮᱸ ᱥᱮ ᱵᱟᱝ? ᱫᱟᱨᱮ ᱨᱚᱦᱚᱭ ᱠᱟᱛᱮ ᱵᱚᱸᱜᱟ ᱛᱷᱟᱱ ᱵᱚ ᱵᱮᱱᱟᱣᱟ᱾ ᱢᱩᱥᱞᱟᱹ ᱠᱚᱠᱚ ᱪᱤᱠᱟᱹᱭᱟ? ᱫᱟᱨᱮ ᱢᱟᱜ ᱠᱟᱛᱮ ᱢᱚᱱᱫᱤᱨ, ᱢᱚᱥᱡᱤᱫ ᱠᱚ ᱵᱮᱱᱟᱣᱟ᱾ ᱦᱤᱱᱫᱩ ᱠᱚᱦᱚᱸ ᱚᱸᱰᱮ ᱡᱩᱫᱤ ᱫᱟᱨᱮ ᱛᱟᱦᱮᱱᱟ, ᱚᱱᱟ ᱢᱟᱜ ᱠᱟᱛᱮ ᱢᱚᱱᱫᱤᱨ ᱠᱚ ᱵᱮᱱᱟᱣᱟ᱾ ᱠᱷᱨᱤᱥᱴᱟᱱ ᱠᱚᱦᱚᱸ ᱚᱱᱟ ᱫᱟᱨᱮ ᱢᱟᱜ ᱠᱟᱛᱮ ᱜᱤᱨᱡᱟ ᱠᱚ ᱵᱮᱱᱟᱣᱟ᱾ ᱢᱮᱱᱠᱷᱟᱱ ᱟᱵᱚ ᱫᱚ ᱫᱟᱨᱮ ᱨᱚᱦᱚᱭ ᱠᱟᱛᱮ ᱡᱟᱦᱮᱨ ᱵᱚ ᱵᱮᱱᱟᱣᱟ᱾ ᱪᱮᱫᱟᱜ? ᱡᱮ ᱫᱟᱨᱮ ᱫᱚ ᱦᱩᱭᱩᱜ ᱠᱟᱱᱟ ᱱᱚᱣᱟ ᱯᱨᱤᱛᱷᱤᱵᱤ ᱨᱮᱱᱟᱜ ᱵᱷᱟᱨᱥᱟᱢᱢᱚ ᱨᱚᱠᱠᱷᱟᱭᱟ᱾ ᱯᱨᱤᱛᱷᱤᱵᱤ ᱨᱮ ᱡᱮ ᱩᱱᱟᱹᱜ ᱠᱤᱫᱤᱧ ᱠᱚ, ᱵᱤᱧ ᱠᱚ, ᱡᱤᱵᱽ ᱡᱤᱭᱟᱹᱞᱤ ᱠᱚ ᱢᱮᱱᱟᱜᱼᱟ, ᱩᱱᱠᱩ ᱫᱟᱨᱮ ᱜᱮ ᱱᱩᱭ ᱵᱟᱧᱪᱟᱣ ᱫᱟᱲᱮᱭᱟᱠᱚᱣᱟ, ᱚᱱᱟ ᱠᱚ ᱵᱟᱰᱟᱭᱟ ᱟᱵᱚᱨᱮᱱ ᱦᱚᱲ᱾ ᱚᱱᱟᱛᱮ ᱫᱟᱨᱮ ᱫᱚ ᱟᱵᱚ ᱡᱚᱠᱷᱚᱱ ᱵᱚ ᱢᱟᱜᱟ, ᱜᱚᱸᱰ ᱠᱟᱛᱮ ᱵᱚ ᱢᱟᱜᱟ, ᱥᱮ ᱪᱮᱫ ᱵᱟᱝᱟ? ᱫᱟᱨᱮ ᱡᱚᱠᱷᱚᱱᱮᱢ ᱫᱮᱡᱚᱜᱼᱟ, ᱜᱚᱸᱰ ᱠᱟᱛᱮ ᱯᱮ ᱪᱷᱚᱴᱮᱢ ᱜᱚᱸᱰᱟ, ᱫᱟᱨᱮᱢ ᱫᱮᱡᱚᱜᱼᱟ, ᱟᱵᱟᱨ ᱟᱬᱜᱚ ᱞᱟᱦᱟᱨᱮ ᱯᱮ ᱪᱷᱚᱴ ᱜᱚᱸᱰ ᱠᱟᱛᱮᱢ ᱟᱬᱜᱚᱱᱟ᱾ ᱱᱚᱣᱟ ᱜᱮ ᱟᱵᱚ ᱠᱚ ᱥᱮᱬᱟ ᱟᱠᱟᱫ ᱵᱚᱱᱟ᱾ ᱢᱮᱱᱠᱷᱟᱱ ᱱᱩᱠᱩ ᱮᱴᱟᱜ ᱡᱟᱹᱛ ᱠᱚᱫᱚ ᱱᱚᱣᱟ ᱨᱮᱱᱟᱜ ᱫᱚᱨᱥᱚᱱ ᱵᱟᱠᱚ ᱵᱟᱰᱟᱭᱟ᱾ ᱟᱨ ᱫᱚᱨᱥᱚᱱ ᱵᱟᱠᱚ ᱵᱟᱰᱟᱭ ᱛᱮ ᱛᱮᱦᱮᱧ ᱵᱤᱵᱷᱤᱱᱱᱚ ᱫᱟᱨᱮ ᱢᱟᱜ ᱠᱟᱛᱮ ᱟᱹᱰᱤ ᱠᱤᱪᱷᱩ ᱠᱚ ᱠᱚᱨᱟᱣ ᱠᱟᱫᱟ᱾ ᱱᱤᱛᱚᱜ ᱥᱚᱨᱠᱟᱨᱮ ᱵᱟᱫᱽᱫᱷᱚ ᱠᱟᱱᱟ᱾ ᱪᱮᱫ ᱮ ᱵᱟᱫᱽᱫᱷᱚ ᱠᱟᱱᱟ? ᱥᱚᱨᱠᱟᱨᱮ ᱞᱟᱹᱭᱫᱟ, ᱫᱟᱨᱮ ᱡᱩᱫᱤ ᱡᱟᱦᱟᱸᱭ ᱢᱟᱜᱟ ᱟᱹᱛᱷᱟᱹᱲᱤ, ᱩᱱᱤ ᱵᱚ ᱡᱮᱞᱮᱭᱟ, ᱥᱮ ᱪᱮᱫ ᱵᱟᱝ? ᱥᱚᱨᱠᱟᱨᱮ ᱞᱟᱹᱭᱫᱟ᱾ ᱪᱮᱫᱟᱜ ᱮ ᱞᱟᱹᱭᱫᱟ? ᱡᱮ ᱱᱚᱣᱟ ᱫᱟᱨᱮ ᱠᱷᱟᱹᱛᱤᱨ ᱛᱮ ᱯᱨᱚᱠᱨᱤᱛᱤ ᱵᱷᱟᱨᱥᱟᱢᱢᱚ ᱱᱚᱥᱴᱚᱜ ᱠᱟᱱᱟ᱾ ᱚᱱᱟᱛᱮ ᱥᱚᱨᱠᱟᱨ, ᱱᱩᱭ ᱡᱟᱦᱟᱸᱭ ᱢᱩᱠᱠᱷᱚ ᱢᱚᱱᱛᱨᱤ ᱢᱮᱱᱟᱭᱟ, ᱱᱩᱭᱮ ᱞᱟᱹᱭ ᱦᱚᱪᱚᱭᱮᱫᱟ, ᱜᱤᱫᱽᱨᱟᱹᱭ ᱚᱢᱚᱱ ᱞᱮᱱᱠᱷᱟᱱ ᱫᱟᱨᱮ ᱦᱚᱸ ᱢᱤᱫᱴᱟᱝ ᱮᱢ ᱛᱚᱨᱟᱣᱟᱭ ᱢᱮ, ᱥᱮ ᱪᱮᱫ? ᱛᱟᱦᱚᱞᱮ ᱟᱵᱚᱨᱮᱱ ᱥᱮᱫᱟᱭ ᱦᱟᱯᱲᱟᱢ ᱠᱚ ᱛᱤᱥ ᱵᱤᱫᱟᱹᱞ ᱨᱮᱠᱚ ᱵᱟᱰᱟᱭ ᱛᱟᱦᱮᱸᱫ ᱡᱮ ᱫᱟᱨᱮ ᱨᱮᱱᱟᱜ ᱜᱩᱱ? ᱱᱤᱛᱚᱜ ᱥᱚᱨᱠᱟᱨ ᱨᱤᱥᱟᱨᱪ ᱠᱟᱛᱮ ᱚᱱᱟ ᱠᱚ ᱵᱟᱰᱟᱭᱮᱫ ᱛᱮ ᱱᱤᱛᱚᱜ ᱜᱤᱫᱽᱨᱟᱹ ᱚᱢᱚᱱᱚᱜᱼᱟ ᱦᱚᱥᱯᱤᱴᱟᱞ ᱨᱮ, ᱚᱱᱟ ᱥᱚᱸᱜᱮ ᱫᱟᱨᱮ ᱠᱚ ᱮᱢᱟᱭ ᱠᱟᱱᱟ᱾ ᱟᱢᱤᱡ ᱜᱤᱫᱽᱨᱟᱹ ᱚᱱᱟ ᱫᱟᱨᱮ ᱦᱚᱸᱭ ᱦᱟᱨᱟᱜᱼᱟ, ᱟᱢᱤᱡ ᱜᱤᱫᱽᱨᱟᱹᱭ ᱦᱟᱨᱟᱜᱼᱟ, ᱚᱱᱟ ᱚᱠᱥᱤᱡᱮᱱ ᱦᱚᱸᱭ ᱮᱢᱟᱢᱟ᱾ ᱛᱟᱦᱚᱞᱮ ᱟᱵᱚᱣᱟᱜ ᱫᱚᱨᱥᱚᱱ, ᱟᱵᱚᱨᱮᱱ ᱦᱟᱯᱲᱟᱢ ᱠᱚ ᱵᱚᱸᱜᱟ ᱠᱚ ᱥᱮ ᱵᱟᱝ? ᱵᱚᱸᱜᱟ ᱠᱟᱱᱟ ᱠᱚ ᱛᱚ᱾ ᱢᱮᱱᱠᱷᱟᱱ ᱟᱵᱚᱨᱮᱱ ᱦᱟᱯᱲᱟᱢ ᱠᱚ ᱪᱮᱫ ᱠᱚ ᱞᱟᱹᱭ ᱠᱟᱱᱟ? ᱫᱷᱚᱨᱚᱢ ᱨᱮᱱᱟᱜ ᱦᱟᱺᱰᱤ ᱧᱩ ᱫᱚᱠᱚ ᱧᱩᱭᱟ, ᱡᱚᱠᱷᱟ ᱡᱟᱹᱱᱤᱡ ᱨᱟᱱ ᱞᱮᱠᱟ ᱜᱮᱵᱚ ᱧᱩᱭᱟ᱾ ᱫᱷᱚᱨᱚᱢ ᱨᱮᱱᱟᱜ ᱦᱟᱺᱰᱤ ᱧᱩ ᱫᱚᱵᱚ ᱧᱩᱭᱟ, ᱡᱚᱠᱷᱟ ᱡᱟᱹᱱᱤᱡ ᱨᱟᱱ ᱞᱮᱠᱟ ᱜᱮᱵᱚ ᱧᱩᱭᱟ᱾ ᱟᱵᱚᱨᱮᱱ ᱦᱟᱯᱲᱟᱢ ᱠᱚᱫᱚ ᱠᱚ ᱞᱟᱹᱭ ᱠᱟᱫᱟ, ᱵᱟᱹᱴᱤ ᱵᱟᱹᱴᱤ ᱦᱟᱺᱰᱤ ᱫᱚ ᱵᱟᱵᱚ ᱧᱩᱭᱟ, ᱨᱟᱱ ᱞᱮᱠᱟ ᱵᱚ ᱧᱩᱭᱟ᱾ ᱟᱢ ᱡᱩᱫᱤ ᱚᱱᱟ ᱦᱟᱺᱰᱤ ᱨᱟᱱ ᱞᱮᱠᱟᱢ ᱧᱩᱭᱟ, ᱯᱷᱩᱲᱩᱜ ᱯᱷᱩᱲᱩᱜ ᱵᱩᱫᱽᱫᱷᱤ ᱫᱤᱥᱟᱹ ᱟᱹᱠᱤᱞ ᱫᱟᱲᱮ ᱦᱚᱸ ᱥᱟᱨᱥᱟᱣ ᱟᱢᱟ᱾ ᱟᱨ ᱟᱢ ᱡᱩᱫᱤ ᱚᱱᱟ ᱦᱟᱺᱰᱤ ᱵᱟᱹᱴᱤ ᱵᱟᱹᱴᱤᱢ ᱧᱩᱭᱟ, ᱵᱚᱭᱦᱟ ᱥᱟᱹᱜᱟᱹᱭ ᱦᱚᱸᱢ ᱫᱩᱨᱤᱭᱟ, ᱵᱩᱫᱽᱫᱷᱤ ᱫᱤᱥᱟᱹ ᱥᱟᱱᱟᱢᱟᱜ ᱟᱫᱚᱜ ᱛᱟᱢᱟ, ᱦᱚᱲᱢᱚ ᱥᱟᱱᱟᱢᱟᱜ ᱧᱩᱨᱩᱜ ᱛᱟᱢᱟ᱾ ᱛᱟᱦᱞᱮ ᱟᱵᱚᱨᱮᱱ ᱦᱟᱯᱲᱟᱢ ᱠᱚᱫᱚ ᱴᱷᱤᱠ ᱠᱚ ᱞᱟᱹᱭ ᱠᱟᱫᱟ, ᱢᱮᱱᱠᱷᱟᱱ ᱟᱵᱚ ᱵᱚ ᱪᱤᱠᱟᱹᱭᱮᱫᱟ? ᱵᱮᱵᱚᱦᱟᱨ ᱵᱚ ᱠᱷᱟᱨᱟᱯ ᱮᱫᱟ, ᱥᱮ ᱪᱮᱫ? ᱵᱮᱵᱚᱦᱟᱨ ᱵᱚ ᱠᱷᱟᱨᱟᱯᱮᱫ ᱛᱮ ᱛᱮᱦᱮᱧ ᱵᱚ ᱪᱤᱠᱟᱹ ᱠᱟᱱᱟ? ᱟᱢ ᱛᱮᱦᱮᱧ ᱵᱚᱦᱚᱜ ᱦᱟᱹᱥᱩ ᱠᱮᱫ ᱢᱮᱭᱟ, ᱰᱟᱠᱛᱟᱨ ᱴᱷᱮᱱᱮᱢ ᱪᱟᱞᱟᱣ ᱮᱱᱟ, ᱟᱫᱚ ᱰᱟᱠᱛᱟᱨᱮ ᱢᱮᱛᱟᱢ ᱠᱟᱱᱟ, ᱵᱚᱦᱚᱜ ᱦᱟᱹᱥᱩ ᱟᱠᱟᱫ ᱢᱮᱭᱟ, ᱨᱟᱱᱮ ᱮᱢᱟᱜ ᱢᱮᱭᱟ 2 ᱫᱤᱱ ᱨᱮᱱᱟᱜ, ᱡᱮ ᱟᱢ ᱫᱤᱱ ᱨᱮ ᱯᱮ ᱪᱷᱚᱴ ᱠᱟᱛᱮ ᱡᱚᱢ ᱢᱮ᱾ ᱟᱫᱚ ᱰᱟᱠᱛᱟᱨᱮᱢ ᱢᱮᱛᱟᱭ ᱠᱟᱱᱟ, ᱩᱱᱤ ᱰᱟᱠᱛᱟᱨ ᱚᱱᱟᱛᱮ ᱦᱟᱸᱰᱮ 3 ᱫᱤᱱ ᱨᱮᱱᱟᱜ ᱯᱮ ᱪᱷᱚᱴ, 3 ᱫᱤᱱ ᱡᱚᱢᱮ ᱢᱤᱛᱟᱹᱧ ᱠᱟᱱᱟ, ᱟᱲᱟᱜ ᱜᱤᱰᱤ ᱠᱟᱜ ᱢᱮᱥᱮ, ᱢᱤᱫ ᱫᱤᱱ ᱨᱮᱜᱮ ᱚᱱᱟ ᱡᱚᱛᱚᱧ ᱡᱚᱢᱟ, ᱵᱚᱦᱚᱜ ᱦᱟᱹᱥᱩ ᱪᱟᱵᱟᱜ ᱛᱤᱧᱟ᱾ ᱪᱟᱵᱟᱜ ᱛᱟᱢᱟ ᱵᱚᱦᱚᱜ ᱦᱟᱹᱥᱩ? ᱪᱤᱠᱟᱹᱜᱼᱟ? ᱜᱚᱡ ᱫᱟᱲᱮᱭᱟᱜᱼᱟ᱾ ᱠᱟᱨᱚᱱ ᱚᱱᱟ ᱡᱟᱦᱟᱸ ᱰᱳᱡᱽ ᱮ ᱮᱢ ᱟᱠᱟᱫ ᱢᱮᱭᱟ, ᱚᱱᱟ ᱡᱟᱦᱟᱸ ᱯᱟᱣᱟᱨ ᱮ ᱮᱢ ᱟᱠᱟᱫ ᱢᱮᱭᱟ, ᱚᱱᱟ ᱯᱟᱣᱟᱨ ᱫᱚ 3 ᱫᱤᱱᱮᱢ ᱡᱚᱢ ᱮᱱᱟ, ᱵᱚᱦᱚᱜ ᱦᱟᱹᱥᱩ ᱵᱷᱟᱜᱮ ᱴᱷᱤᱠ ᱪᱟᱵᱟᱜ ᱛᱟᱢᱟ᱾ ᱟᱫᱚ ᱟᱵᱚᱨᱮᱱ ᱦᱟᱯᱲᱟᱢ ᱠᱚᱠᱚ ᱞᱟᱹᱭ ᱟᱠᱟᱫᱟ, ᱟᱢ ᱫᱚ ᱯᱷᱩᱲᱩᱜ ᱯᱷᱩᱲᱩᱜ ᱧᱩᱭ ᱢᱮᱱ ᱟᱠᱟᱫ ᱢᱮᱭᱟ᱾ ᱟᱢ ᱫᱚ ᱟᱵᱚᱨᱮᱱ ᱡᱚᱢᱥᱤᱢ ᱵᱤᱱᱛᱤ ᱨᱮ ᱢᱮᱱᱟᱜᱼᱟ, ᱯᱷᱩᱲᱩᱜ ᱯᱷᱩᱲᱩᱜ ᱟᱢ ᱫᱚ ᱧᱩᱭ ᱢᱮ ᱦᱟᱺᱰᱤ᱾ ᱟᱨ ᱟᱢ ᱞᱟᱹᱭᱫᱟ, ᱚᱠᱚᱭ ᱦᱟᱯᱲᱟᱢᱮ ᱞᱟᱹᱭ ᱟᱠᱟᱫᱟ ᱯᱷᱩᱲᱩᱜ ᱯᱷᱩᱲᱩᱜ, ᱢᱟ ᱵᱟᱹᱴᱤ ᱵᱟᱹᱴᱤ ᱧᱩᱭᱟ᱾ ᱟᱫᱚ ᱵᱟᱹᱴᱤ ᱵᱟᱹᱴᱤ ᱧᱩ ᱠᱟᱛᱮ ᱫᱚᱢᱮᱢ ᱜᱷᱚᱞᱴᱟᱜ ᱠᱟᱱᱟ᱾ ᱟᱫᱚ ᱵᱚᱭᱦᱟ ᱥᱟᱹᱜᱟᱹᱭ ᱦᱚᱸ ᱵᱟᱢ ᱵᱟᱛᱟᱣ ᱮᱫᱟ, ᱚᱠᱚᱭ ᱫᱟᱫᱟ, ᱚᱠᱚᱭ ᱟᱭᱳ, ᱚᱠᱚᱭ ᱵᱟᱵᱟ, ᱵᱟᱢ ᱵᱟᱛᱟᱣ ᱠᱚᱣᱟ᱾ ᱟᱫᱚ ᱟᱵᱚᱨᱮᱱ ᱦᱟᱯᱲᱟᱢ ᱠᱚ ᱞᱟᱹᱭ ᱠᱟᱫᱟ, ᱧᱩ ᱯᱷᱩᱲᱩᱜ ᱯᱷᱩᱲᱩᱜ, ᱵᱟᱢ ᱵᱟᱛᱟᱣ ᱠᱟᱫᱟ ᱰᱟᱠᱛᱟᱨ ᱞᱮᱠᱟ᱾ ᱟᱫᱚ ᱛᱮᱦᱮᱧ ᱡᱩᱫᱤ ᱵᱟᱵᱚ ᱵᱟᱛᱟᱣᱟ, ᱟᱵᱚ ᱫᱚ ᱠᱤᱱᱛᱩ ᱵᱚ ᱛᱟᱭᱚᱢᱚᱜᱼᱟ᱾ ᱛᱮᱦᱮᱧ ᱟᱵᱚᱨᱮᱱ ᱦᱟᱯᱲᱟᱢ ᱠᱚ ᱚᱠᱟᱴᱟᱜ ᱦᱚᱸ ᱜᱤᱰᱤ ᱵᱟᱝ ᱨᱮᱱᱟᱜ ᱠᱟᱛᱷᱟ ᱠᱚ ᱞᱟᱹᱭ ᱠᱟᱫᱟ᱾ ᱡᱩᱫᱤ ᱵᱚ ᱞᱟᱹᱭᱟ ᱪᱮᱫ, ᱛᱮᱦᱮᱧ ᱟᱵᱚ ᱠᱚ ᱢᱮᱱ ᱠᱟᱜ ᱵᱚᱱᱟ, ᱟᱵᱚ ᱫᱚ ᱵᱚᱸᱜᱟ ᱦᱟᱯᱲᱟᱢ ᱠᱚ ᱪᱮᱫ ᱞᱮᱠᱟ ᱠᱚ ᱢᱮᱱ ᱠᱟᱜ ᱵᱚᱱᱟ? ᱟᱢ ᱡᱟᱦᱟᱸᱢ ᱨᱚᱲ ᱠᱟᱱᱟ, ᱟᱢ ᱡᱩᱫᱤ ᱵᱷᱤᱛᱟᱹᱨ ᱨᱮᱢ ᱵᱚᱸᱜᱟᱭᱟ, ᱪᱮᱫ ᱛᱮᱢ ᱵᱚᱸᱜᱟᱭᱟ? ᱟᱢᱟᱜ ᱨᱚᱲ ᱛᱮᱜᱮᱢ ᱵᱚᱸᱜᱟᱭᱟ᱾ ᱱᱮ ᱜᱚᱸᱥᱟᱭ ᱢᱟᱨᱟᱝ ᱵᱩᱨᱩ, ᱥᱟᱠᱨᱟᱛ ᱧᱩᱛᱩᱢ ᱛᱮ ᱱᱚᱜᱼᱚᱭ ᱪᱷᱚᱨ ᱯᱤᱴᱷᱟᱹ ᱞᱮ ᱮᱢᱟᱢ ᱠᱟᱱ, ᱪᱟᱞᱟᱢ ᱠᱟᱱ ᱜᱚᱸᱥᱟᱭ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ, ᱪᱮᱨᱮᱡ ᱠᱮᱭᱟᱢ, ᱢᱟᱨᱟᱝ ᱠᱮᱭᱟᱢ ᱜᱚᱸᱥᱟᱭ᱾ ᱤᱧᱟᱹᱜ ᱚᱲᱟᱜ ᱨᱮᱱᱟᱜ ᱥᱩᱠ ᱠᱚ ᱥᱩᱞᱩᱠ ᱠᱚ ᱮᱨ ᱠᱟᱜ, ᱛᱟᱨᱥᱮ ᱠᱟᱜ ᱟᱢ ᱜᱚᱸᱥᱟᱭ᱾ ᱟᱫᱚ ᱱᱚᱜᱼᱚᱭ ᱡᱮ ᱟᱢᱨᱮᱱ ᱵᱚᱸᱜᱟ ᱟᱢᱟᱜ ᱨᱚᱲ ᱠᱚ ᱟᱸᱡᱚᱢ ᱮᱫᱟ, ᱥᱮ ᱪᱮᱫ? ᱛᱟᱦᱚᱞᱮ ᱟᱢ ᱫᱚ ᱵᱚᱸᱜᱟ ᱦᱚᱯᱚᱱ ᱠᱟᱱᱟᱢ᱾ ᱟᱢᱟᱜ ᱨᱚᱲ ᱵᱚᱸᱜᱟᱭ ᱟᱸᱡᱚᱢ ᱮᱫᱟ, ᱪᱮᱫ ᱛᱮ? ᱦᱚᱲ ᱛᱮᱢ ᱨᱚᱲ ᱮᱫᱟ, ᱨᱚᱲ ᱛᱮ᱾ ᱢᱮᱱᱠᱷᱟᱱ ᱛᱮᱦᱮᱧ ᱡᱩᱫᱤ ᱟᱢ ᱱᱩᱠᱩ ᱡᱟᱦᱟᱸ ᱥᱟᱢᱟᱝ ᱨᱮ ᱫᱩᱨᱜᱟᱹ ᱯᱩᱡᱟᱹ ᱦᱩᱭᱩᱜ ᱠᱟᱱᱟ, ᱩᱱᱠᱩ ᱫᱚ ᱠᱤᱱᱛᱩ ᱟᱠᱚᱣᱟᱜ ᱨᱚᱲ ᱛᱮᱫᱚ ᱵᱟᱠᱚ ᱨᱚᱲᱟ, ᱵᱟᱝᱞᱟ ᱛᱮᱫᱚ᱾ ᱪᱮᱫ ᱠᱚ ᱨᱚᱲᱟ? ᱵᱟᱲᱟᱭᱟᱯᱮ ᱪᱮᱫ ᱛᱮᱠᱚ ᱨᱚᱲᱟ? ᱡᱟᱦᱟᱸ ᱠᱚ ᱞᱟᱹᱭᱟ ᱥᱚᱝᱥᱠᱨᱤᱛ ᱛᱮ᱾ ᱟᱠᱚ ᱠᱚ ᱨᱚᱲᱟ ᱵᱟᱝᱞᱟ ᱛᱮ, ᱢᱮᱱᱠᱷᱟᱱ ᱵᱚᱸᱜᱟ ᱫᱚᱠᱚ ᱨᱚᱲ, ᱵᱚᱸᱜᱟ ᱨᱚᱲ ᱫᱚ ᱥᱚᱝᱥᱠᱨᱤᱛ ᱛᱮᱠᱚ ᱨᱚᱲᱟ᱾ ᱟᱨ ᱢᱮᱱᱠᱷᱟᱱ ᱟᱵᱚ ᱫᱚᱵᱚ ᱦᱚᱲ ᱠᱟᱱᱟ, ᱟᱵᱚᱣᱟᱜ ᱨᱚᱲ ᱦᱚᱸ ᱥᱟᱱᱛᱟᱲᱤ ᱠᱟᱱᱟ, ᱟᱨ ᱟᱵᱚᱨᱮᱱ ᱵᱚᱸᱜᱟ ᱦᱚᱸ ᱥᱟᱱᱛᱟᱲᱤ ᱫᱚᱠᱚ ᱟᱸᱡᱚᱢᱟ᱾ ᱛᱟᱦᱚᱞᱮ ᱟᱵᱚ ᱫᱚ ᱵᱚᱸᱜᱟ ᱦᱚᱯᱚᱱ ᱠᱟᱱᱟ ᱵᱚ᱾ ᱟᱫᱚ ᱵᱚᱸᱜᱟ ᱦᱚᱯᱚᱱ ᱠᱟᱱ ᱛᱮᱵᱚ ᱟᱵᱚ ᱫᱚ ᱵᱚᱸᱜᱟ ᱞᱮᱠᱟ ᱱᱤᱛ ᱦᱚᱸ ᱵᱟᱧᱪᱟᱣ ᱢᱮᱱᱟᱜ ᱵᱚᱱᱟ, ᱩᱱᱟᱹᱜ ᱢᱤᱰᱤᱭᱟ ᱪᱟᱵᱟᱭᱮᱱ ᱨᱮᱦᱚᱸ, ᱩᱱᱟᱹᱜ ᱡᱟᱹᱛ ᱠᱚ ᱪᱟᱵᱟᱭᱮᱱ ᱨᱮᱦᱚᱸ᱾ ᱢᱮᱱᱠᱷᱟᱱ ᱱᱚᱜᱼᱚᱭ ᱛᱮᱦᱮᱧ ᱡᱟᱦᱟᱸ ᱴᱟᱢᱟᱠ ᱛᱩᱢᱫᱟᱜ ᱟᱛᱮ ᱯᱮ ᱮᱱᱮᱡ ᱠᱮᱫ ᱫᱚ, ᱮᱱᱮᱡ ᱠᱟᱛᱮ ᱛᱮᱦᱮᱧ ᱨᱩ ᱥᱟᱰᱮ ᱛᱮᱜᱮ ᱟᱢ ᱡᱩᱫᱤ ᱱᱚᱰᱮ ᱵᱟᱢ ᱛᱟᱦᱮᱱᱟ, ᱦᱟᱸᱰᱮᱢ ᱛᱟᱦᱮᱱᱟ, ᱵᱟᱢ ᱧᱮᱞᱮᱫ ᱠᱚᱣᱟ ᱪᱮᱫ ᱠᱚ ᱨᱩᱭᱫᱟ, ᱩᱱᱠᱩ ᱴᱷᱤᱠ ᱠᱚ ᱵᱩᱡᱽ ᱫᱟᱲᱮᱭᱟᱜᱼᱟ ᱱᱩᱠᱩ ᱫᱚᱝ ᱠᱚ ᱨᱩᱭᱫᱟ ᱥᱮ ᱞᱟᱜᱽᱲᱮ ᱠᱚ ᱨᱩᱭᱫᱟ ᱥᱮ ᱱᱩᱠᱩ ᱪᱮᱫ ᱠᱚ ᱠᱚᱨᱟᱣ ᱮᱫᱟ᱾ ᱟᱢ ᱛᱮᱦᱮᱧ ᱟᱢ ᱡᱟᱦᱟᱸ ᱨᱮᱢ ᱵᱟᱯᱞᱟᱜᱼᱟ, ᱵᱟᱯᱞᱟᱜ ᱨᱮ ᱟᱢ ᱯᱟᱥ ᱟᱛᱳ ᱨᱮ ᱠᱷᱚᱵᱚᱨ ᱵᱟᱢ ᱮᱢ ᱨᱮᱦᱚᱸ, 3ᱴᱮ ᱥᱚᱢᱚᱭ ᱡᱩᱫᱤ ᱵᱟᱹᱦᱩ ᱠᱚ ᱫᱟᱨᱟᱢᱮᱭᱟ, ᱟᱢᱟᱜ ᱴᱟᱢᱟᱠ ᱛᱩᱢᱫᱟᱜ ᱮ ᱞᱟᱹᱭᱟ, ᱯᱟᱥ ᱟᱛᱳ ᱨᱤᱱᱤᱡ ᱮ ᱞᱟᱹᱭᱟ, ᱦᱟᱱᱮ ᱩᱢᱩᱠ ᱯᱷᱟᱱᱱᱟ ᱡᱚᱜᱚᱛ ᱵᱚᱞᱞᱚᱵᱷᱯᱩᱨ ᱨᱮ ᱱᱚᱜᱼᱚᱭ ᱵᱟᱹᱦᱩ ᱠᱚ ᱫᱟᱨᱟᱢ ᱠᱮᱫᱮᱭᱟ ᱥᱮ ᱡᱟᱶᱟᱭ ᱠᱚ ᱫᱟᱨᱟᱢ ᱠᱮᱫᱮᱭᱟ, ᱚᱱᱟ 3ᱴᱮ ᱥᱚᱢᱚᱭ ᱪᱮᱫ ᱛᱮᱢ ᱵᱩᱡᱽ ᱠᱮᱫᱟ? ᱚᱱᱟ ᱴᱟᱢᱟᱠ ᱛᱩᱢᱫᱟᱜ ᱮ ᱨᱚᱲ ᱠᱮᱫ ᱛᱟᱢᱟ᱾ ᱪᱮᱫ ᱮ ᱨᱚᱲ ᱠᱮᱫᱟ? ᱚᱱᱮ ᱡᱮ ᱵᱟᱯᱞᱟ ᱨᱮᱱᱟᱜ ᱨᱩ ᱡᱟᱦᱟᱸ ᱢᱮᱱᱟᱜᱼᱟ, ᱚᱱᱟ ᱨᱩ ᱛᱮᱜᱮ ᱟᱢ ᱫᱚ ᱮᱴᱟᱜ ᱟᱛᱳ ᱠᱷᱚᱱᱟᱜ ᱮᱢ ᱵᱩᱡᱽ ᱠᱮᱫᱟ, ᱩᱢᱩᱠ ᱟᱛᱳ ᱨᱮ ᱩᱢᱩᱠ ᱥᱚᱢᱚᱭ ᱩᱱᱤ ᱠᱚ ᱫᱟᱨᱟᱢ ᱠᱮᱫᱮᱭᱟ᱾ ᱛᱮᱦᱮᱧ ᱡᱩᱫᱤ ᱟᱯᱮ ᱯᱮ ᱵᱟᱦᱟᱜᱼᱟ, ᱛᱮᱦᱮᱧ ᱡᱟᱦᱟᱸ ᱨᱮᱜᱮ ᱯᱮ ᱵᱟᱦᱟᱜᱼᱟ, ᱵᱟᱦᱟ ᱨᱩ ᱟᱞᱟᱫᱟ ᱢᱮᱱᱟᱜᱼᱟ᱾ ᱥᱮ ᱱᱩᱠᱩ ᱫᱚᱠᱚ ᱠᱟᱨᱟᱢᱚᱜ ᱠᱟᱱᱟ, ᱥᱮ ᱱᱩᱠᱩ ᱫᱚᱠᱚ ᱞᱟᱜᱽᱲᱮ ᱠᱚ ᱮᱱᱮᱡ ᱮᱫᱟ᱾ ᱛᱟᱦᱞᱮ ᱟᱵᱚᱣᱟᱜ ᱦᱟᱯᱲᱟᱢ ᱠᱚ ᱡᱟᱦᱟᱸ ᱠᱚ ᱛᱮᱭᱟᱨ ᱠᱟᱫᱟ, ᱩᱱᱤ ᱟᱵᱚᱣᱟᱜ ᱴᱟᱢᱟᱠ ᱛᱩᱢᱫᱟᱜ ᱦᱚᱸᱠᱚ ᱨᱚᱲᱟ᱾ ᱛᱟᱦᱞᱮ ᱵᱚᱸᱜᱟ ᱵᱩᱨᱩᱣᱟᱜ ᱱᱩᱱᱟᱹᱜ ᱢᱤᱫᱴᱟᱝ ᱫᱟᱲᱮ, ᱚᱱᱟ ᱛᱮᱜᱮ ᱟᱵᱚ ᱫᱚᱠᱚ ᱞᱟᱹᱭᱟ, ᱵᱚᱸᱜᱟ ᱵᱩᱨᱩ ᱡᱚᱠᱷᱚᱱ ᱵᱚ ᱥᱩᱢᱟᱹᱱ ᱠᱚᱣᱟ, ᱴᱟᱢᱟᱠ ᱛᱩᱢᱫᱟᱜ ᱵᱮᱜᱚᱨ ᱵᱚᱸᱜᱟ ᱵᱩᱨᱩ ᱵᱟᱝ ᱠᱚ ᱥᱩᱢᱟᱹᱱᱚᱜᱼᱟ᱾ ᱟᱫᱚ ᱛᱮᱦᱮᱧ ᱫᱷᱚᱨᱚᱢ ᱨᱮᱱᱟᱜ ᱴᱟᱢᱟᱠ ᱛᱩᱢᱫᱟᱜ, ᱨᱮᱜᱽᱲᱟ, ᱡᱷᱟᱹᱭ, ᱠᱚᱨᱛᱟᱞ ᱛᱮᱦᱮᱧ ᱚᱠᱟ ᱨᱮᱵᱚ ᱞᱟᱜᱟᱣ ᱮᱫᱟ? ᱚᱫᱷᱚᱨᱢᱚ ᱨᱮᱵᱚ ᱞᱟᱜᱟᱣ ᱮᱫᱟ᱾ ᱪᱮᱫ ᱞᱮᱠᱟ ᱚᱫᱷᱚᱨᱢᱚ ᱨᱮ? ᱛᱮᱦᱮᱧ ᱟᱢᱤᱡ ᱯᱮᱲᱟ, ᱟᱢᱤᱡ ᱢᱟᱹᱡᱷᱤ ᱫᱟᱨᱟᱢ ᱞᱟᱹᱜᱤᱫ ᱫᱚ ᱴᱟᱢᱟᱠ ᱛᱩᱢᱫᱟᱜ ᱵᱟᱝ ᱡᱚᱜᱟᱲᱚᱜ ᱠᱟᱱᱟ, ᱢᱮᱱᱠᱷᱟᱱ ᱦᱟᱹᱱᱤ ᱱᱮᱛᱟ, ᱩᱢᱩᱠ ᱱᱮᱛᱟ ᱫᱟᱨᱟᱢ ᱞᱟᱹᱜᱤᱫ ᱟᱢᱟᱜ ᱴᱟᱢᱟᱠ ᱛᱩᱢᱫᱟᱜ ᱮᱢ ᱫᱚᱢᱮᱢ ᱜᱚᱜ ᱤᱫᱤᱭᱮᱫᱟ᱾ ᱟᱢᱟᱜ ᱴᱟᱢᱟᱠ ᱛᱩᱢᱫᱟᱜ ᱜᱚᱜ ᱠᱟᱛᱮ ᱦᱟᱱᱮᱢ ᱥᱚᱵᱷᱟᱭᱮᱫᱟ, ᱢᱮᱱᱠᱷᱟᱱ ᱡᱟᱦᱟᱸ ᱡᱟᱹᱛ, ᱡᱟᱦᱟᱸᱭ ᱢᱟᱹᱡᱷᱤ ᱵᱟᱵᱟ ᱴᱟᱢᱟᱠ ᱛᱩᱢᱫᱟᱜ ᱨᱚᱲᱮ ᱮᱢᱟᱫ ᱢᱮᱭᱟ, ᱩᱱᱤ ᱢᱟᱹᱡᱷᱤ ᱵᱟᱵᱟ ᱫᱟᱨᱟᱢ ᱞᱟᱹᱜᱤᱫ ᱫᱚ ᱟᱢᱟᱜ ᱴᱟᱢᱟᱠ ᱛᱩᱢᱫᱟᱜ ᱵᱟᱝ ᱡᱚᱜᱟᱲᱚᱜ ᱠᱟᱱᱟ᱾ ᱟᱫᱚ ᱚᱱᱟᱛᱮ ᱱᱚᱣᱟ ᱫᱚ ᱵᱩᱡᱽ ᱨᱮᱱᱟᱜ ᱚᱵᱷᱟᱵ ᱛᱟᱵᱚ᱾ ᱟᱫᱚ ᱵᱚ ᱢᱚᱱᱮ ᱡᱚᱝ ᱠᱟᱱᱟ, ᱯᱟᱞᱮᱱ ᱦᱟᱺᱰᱤᱧ ᱪᱟᱞᱟᱣ ᱞᱮᱱᱠᱷᱟᱱ 10,000 ᱴᱟᱠᱟ ᱠᱚ ᱤᱢᱟᱹᱧᱟ, ᱟᱨ ᱢᱟᱹᱡᱷᱤ ᱫᱚ ᱪᱮᱫ ᱮ ᱤᱢᱟᱹᱧᱟ? ᱢᱟᱹᱡᱷᱤ ᱫᱚ ᱟᱹᱰᱤ ᱜᱟᱱᱮ ᱮᱢᱟᱢᱟ, ᱢᱮᱱᱠᱷᱟᱱ ᱵᱟᱵᱚ ᱵᱟᱰᱟᱭᱟ᱾ ᱛᱮᱦᱮᱧ ᱢᱟᱹᱡᱷᱤ ᱠᱚ ᱢᱮᱱᱟᱜ ᱠᱚᱛᱮ ᱜᱮ ᱛᱮᱦᱮᱧ ᱵᱚᱦᱚᱜ ᱛᱩᱞ ᱠᱟᱛᱮ ᱟᱵᱚ ᱢᱮᱱᱟᱜ ᱵᱚᱱᱟ᱾ ᱯᱟᱨᱜᱟᱱᱟ ᱠᱚ ᱢᱮᱱᱟᱜ ᱠᱚᱛᱮ ᱜᱮ ᱛᱮᱦᱮᱧ ᱵᱚᱦᱚᱜ ᱛᱩᱞ ᱠᱟᱛᱮ ᱢᱮᱱᱟᱜ ᱵᱚᱱᱟ᱾ ᱛᱮᱦᱮᱧ ᱱᱚᱜᱼᱚᱭ ᱱᱩᱱᱟᱹᱜ ᱜᱟᱱ ᱯᱮ ᱦᱮᱡ ᱟᱠᱟᱱᱟ, ᱢᱟᱹᱡᱷᱤ ᱵᱟᱵᱟᱭ ᱦᱚᱦᱚ ᱡᱟᱣᱨᱟ ᱟᱠᱟᱫ ᱯᱮᱭᱟ, ᱚᱱᱟᱛᱮ ᱛᱮᱦᱮᱧ ᱱᱚᱜᱼᱚᱭ ᱜᱟᱹᱨᱩᱢ ᱜᱟᱹᱨᱩ ᱵᱚ ᱡᱟᱣᱨᱟ ᱟᱠᱟᱱᱟ᱾ ᱟᱫᱚ ᱱᱚᱜᱼᱚᱭ ᱡᱮ ᱢᱟᱹᱡᱷᱤ ᱯᱚᱨᱤᱠᱟᱴᱷᱟᱢᱳ ᱥᱤᱥᱴᱮᱢ ᱟᱵᱚᱣᱟᱜ ᱛᱮᱦᱮᱧ ᱢᱮᱱᱟᱜᱼᱟ, ᱚᱱᱟ ᱦᱩᱭᱩᱜ ᱠᱟᱱᱟ ᱵᱚᱸᱜᱟ ᱫᱟᱲᱮ᱾ ᱚᱱᱟ ᱫᱟᱲᱮ ᱛᱮᱦᱮᱧ ᱢᱮᱱᱟᱜ ᱛᱮᱜᱮ ᱛᱮᱦᱮᱧ ᱮᱴᱟᱜ ᱡᱟᱹᱛ ᱠᱚ ᱵᱟᱠᱚ ᱪᱤᱠᱟᱹ ᱫᱟᱲᱮᱭᱟᱜ ᱠᱟᱱᱟ᱾ ᱦᱚᱭᱛᱚ ᱵᱤᱵᱷᱤᱱᱱᱚ ᱵᱷᱟᱵᱛᱮ ᱟᱵᱚ ᱠᱚ ᱥᱟᱥᱮᱛᱮᱫ ᱵᱚᱱᱟ, ᱟᱵᱚ ᱠᱚ ᱱᱟᱦᱟᱪᱟᱨᱮᱫ ᱵᱚᱱᱟ, ᱢᱮᱱᱠᱷᱟᱱ ᱢᱟᱹᱡᱷᱤ ᱵᱟᱵᱟᱭ ᱦᱩᱠᱩᱢ ᱞᱮᱠᱷᱟᱱ, ᱢᱟᱹᱡᱷᱤ ᱵᱟᱵᱟᱭ ᱞᱟᱹᱭᱟ, "ᱪᱚᱞᱚᱭᱟ, ᱥᱟᱵᱮ ᱯᱮ ᱩᱱᱤ, ᱩᱱᱤ ᱪᱷᱟᱹᱛᱤᱠ ᱱᱚᱝᱠᱟᱭ ᱱᱟᱦᱟᱪᱟᱨᱮᱫ ᱵᱚᱱᱟ, ᱟᱯᱮ ᱡᱩᱫᱤ ᱟᱜᱼᱥᱟᱨ ᱠᱟᱹᱯᱤ ᱟᱛᱮᱫ ᱯᱮ ᱩᱰᱩᱠᱚᱜᱼᱟ", ᱩᱱᱠᱩ ᱵᱚᱛᱚᱨ ᱛᱮᱠᱚ ᱛᱷᱟᱨ ᱛᱷᱟᱨᱟᱜᱼᱟ᱾ ᱢᱟᱱᱮ ᱱᱩᱱᱟᱹᱜ ᱫᱟᱲᱮ ᱢᱮᱱᱟᱜ ᱛᱟᱵᱚᱱᱟ᱾ ᱢᱮᱱᱠᱷᱟᱱ ᱟᱜᱼᱥᱟᱨ ᱠᱟᱹᱯᱤ ᱫᱚ ᱦᱩᱭᱩᱜ ᱠᱟᱱᱟ ᱵᱚᱸᱜᱟ ᱥᱟᱯᱟᱵ᱾ ᱟᱜᱼᱥᱟᱨ ᱠᱟᱹᱯᱤ ᱫᱚ ᱡᱚᱠᱷᱚᱱ ᱛᱚᱠᱷᱚᱱ ᱵᱟᱵᱚᱱ ᱵᱮᱵᱚᱦᱟᱨᱟ, ᱢᱮᱱᱠᱷᱟᱱ ᱚᱠᱛᱚ ᱡᱟᱹᱱᱤᱡ ᱟᱜᱼᱥᱟᱨ ᱠᱟᱹᱯᱤ ᱦᱚᱸ ᱵᱮᱵᱚᱦᱟᱨ ᱦᱩᱭᱩᱜ ᱛᱟᱵᱚᱱᱟ᱾ ᱢᱮᱱᱠᱷᱟᱱ ᱟᱵᱚᱣᱟᱜ ᱱᱚᱣᱟᱧ ᱞᱟᱹᱭ ᱛᱟᱵᱚᱱᱟ, ᱯᱨᱚᱛᱛᱮᱠᱴᱟ ᱚᱲᱟᱜ ᱨᱮᱜᱮ ᱟᱜᱼᱥᱟᱨ ᱠᱟᱹᱯᱤ ᱵᱚᱸᱜᱟ ᱥᱟᱯᱟᱵ ᱫᱚ ᱛᱟᱦᱮᱱ ᱢᱟ, ᱚᱱᱟ ᱫᱚ ᱡᱟᱹᱛᱤᱭᱟᱜ ᱢᱤᱫᱴᱟᱝ ᱜᱚᱨᱵᱚ᱾ ᱛᱮᱦᱮᱧ ᱵᱟᱦᱟᱜ ᱟᱢ, ᱟᱜᱼᱥᱟᱨ ᱠᱟᱹᱯᱤ ᱞᱟᱜᱟᱜᱼᱟ, ᱢᱟᱜ ᱢᱚᱬᱮ ᱟᱢ, ᱟᱜᱼᱥᱟᱨ ᱠᱟᱹᱯᱤ ᱞᱟᱜᱟᱜᱼᱟ, ᱴᱟᱢᱟᱠ ᱛᱩᱢᱫᱟᱜ ᱞᱟᱜᱟᱜᱼᱟ᱾ ᱚᱱᱟ ᱛᱮᱜᱮ ᱥᱟᱱᱛᱟᱲ ᱟᱛᱳ ᱛᱟᱦᱮᱸ ᱞᱮᱱᱠᱷᱟᱱ ᱟᱜᱼᱥᱟᱨ ᱠᱟᱹᱯᱤ ᱟᱨ ᱴᱟᱢᱟᱠ ᱛᱩᱢᱫᱟᱜ ᱫᱚ ᱚᱵᱚᱥᱥᱳᱭ ᱛᱟᱦᱮᱱᱟ᱾ ᱛᱮᱦᱮᱧ ᱦᱚᱭᱛᱚ ᱟᱵᱚ ᱱᱚᱣᱟ ᱵᱤᱥᱥᱟᱭᱚᱱ ᱡᱩᱜᱽ ᱨᱮ ᱵᱤᱵᱷᱤᱱᱱᱚ ᱡᱟᱹᱛ ᱥᱟᱞᱟᱜ ᱢᱮᱱᱟᱜ ᱵᱚᱱᱟ᱾ ᱟᱫᱚ ᱢᱮᱱᱟᱜ ᱵᱚᱱ ᱛᱮ ᱱᱟᱦᱟᱜ ᱡᱟᱦᱟᱸ ᱯᱟᱹᱴᱷᱩᱣᱟᱹ ᱠᱚ, ᱱᱩᱠᱩ ᱠᱚ ᱚᱞᱚᱜ ᱠᱟᱱᱟ᱾ ᱟᱫᱚ ᱟᱵᱚᱨᱮᱱ ᱯᱟᱹᱴᱷᱩᱣᱟᱹ ᱜᱤᱫᱽᱨᱟᱹ ᱠᱚ ᱟᱵᱚ ᱪᱮᱛᱟᱱ ᱨᱮᱠᱚ ᱵᱮᱡᱟᱨᱚᱜ ᱠᱟᱱᱟ᱾ ᱵᱮᱡᱟᱨᱚᱜ ᱠᱟᱱᱟ ᱠᱚ, ᱪᱮᱫ ᱞᱮᱠᱟ ᱠᱚ ᱵᱮᱡᱟᱨᱚᱜ ᱠᱟᱱᱟ? ᱪᱮᱫᱟᱜ ᱟᱵᱚᱱᱟᱜ ᱱᱚᱣᱟ ᱥᱟᱱᱛᱟᱲ ᱥᱟᱶᱛᱟ ᱱᱩᱱᱟᱹᱜ ᱱᱤᱫᱷᱟᱹᱱᱟ, ᱱᱩᱱᱟᱹᱜ ᱱᱟᱪᱟᱨᱟ, ᱟᱵᱚᱨᱮᱱ ᱦᱚᱲ ᱱᱚᱝᱠᱟ ᱠᱚ ᱛᱮᱭᱟᱨ ᱠᱮᱫᱟ, ᱛᱮᱦᱮᱧ ᱫᱤᱠᱩ ᱴᱷᱮᱱ ᱨᱚᱲ ᱟᱸᱡᱚᱢ ᱦᱩᱭᱩᱜ ᱠᱟᱱ ᱛᱟᱞᱮᱭᱟ᱾ ᱪᱮᱫ ᱞᱮᱠᱟ ᱨᱚᱲ ᱟᱸᱡᱚᱢ ᱦᱩᱭᱩᱜ ᱠᱟᱱ ᱛᱟᱠᱚᱣᱟ? ᱵᱟᱝᱢᱟ ᱟᱵᱚ ᱠᱚ ᱞᱟᱹᱭᱫᱟ ᱡᱮ ᱟᱵᱚᱨᱮᱱ ᱵᱤᱭᱮ ᱵᱟᱯᱞᱟ ᱨᱮᱫᱚ ᱡᱷᱩᱲᱤ ᱨᱮᱠᱚ ᱛᱩᱞ ᱠᱚᱣᱟ᱾ ᱟᱫᱚ ᱫᱤᱠᱩ ᱢᱟ ᱧᱮᱞ ᱠᱟᱭ, ᱟᱯᱮ ᱨᱮᱱ ᱠᱩᱲᱤ ᱜᱤᱫᱽᱨᱟᱹ ᱫᱚ ᱦᱟᱱᱮ ᱡᱷᱩᱲᱤ ᱨᱮᱯᱮ ᱛᱩᱞᱮᱫ ᱠᱚᱫᱚ, ᱟᱯᱮᱭᱟᱜ ᱫᱚ ᱚᱱᱟ ᱤᱭᱟᱹ ᱦᱚᱸ ᱵᱟᱝ ᱡᱚᱜᱟᱲ ᱮᱱᱟ, ᱩᱱᱟᱹᱜ ᱯᱚᱭᱥᱟ ᱠᱟᱛᱮ ᱦᱚᱸ ᱵᱷᱟᱜᱮ ᱴᱷᱤᱠ ᱵᱟᱯᱮ ᱵᱮᱱᱟᱣ ᱫᱟᱲᱮᱭᱟᱜ ᱠᱟᱱᱟ᱾ ᱱᱟᱦᱚᱭ ᱨᱩᱯᱟᱹ ᱨᱮᱱᱟᱜ ᱵᱮᱱᱟᱣ ᱯᱮ, ᱱᱟᱦᱚᱭ ᱛᱟᱸᱵᱟ ᱨᱮᱱᱟᱜ ᱟᱨ ᱠᱟᱸᱥᱟ ᱨᱮᱱᱟᱜ ᱵᱮᱱᱟᱣ ᱯᱮ, ᱟᱯᱮ ᱫᱚ ᱡᱷᱩᱲᱤ ᱨᱮᱯᱮ ᱛᱩᱞᱮᱫ ᱠᱚᱣᱟ᱾ ᱟᱫᱚ ᱫᱤᱠᱩ ᱢᱟ ᱵᱟᱭ ᱵᱟᱰᱟᱭ ᱚᱱᱟ ᱡᱷᱩᱲᱤ ᱫᱚ ᱪᱮᱫ ᱠᱟᱱᱟ᱾ ᱚᱱᱟ ᱫᱚ ᱡᱷᱩᱲᱤ ᱫᱚ ᱵᱟᱝ ᱠᱟᱱᱟ᱾ ᱟᱨ ᱟᱵᱚᱨᱮᱱ ᱜᱤᱫᱽᱨᱟᱹ ᱠᱚᱦᱚᱸ ᱵᱟᱠᱚ ᱞᱟᱹᱭ ᱫᱟᱲᱮᱭᱟᱜ ᱠᱟᱱᱟ ᱡᱮ ᱚᱱᱟ ᱡᱷᱩᱲᱤ ᱫᱚ ᱵᱟᱝ ᱠᱟᱱᱟ, ᱚᱱᱟ ᱫᱚ ᱵᱚᱸᱜᱟ ᱥᱟᱯᱟᱵ ᱠᱟᱱᱟ᱾ ᱪᱮᱫ ᱠᱟᱱᱟ? ᱫᱟᱹᱣᱲᱟᱹ᱾ ᱫᱟᱹᱣᱲᱟᱹ ᱫᱚ ᱵᱚᱸᱜᱟ ᱥᱟᱯᱟᱵ᱾ ᱢᱮᱱᱠᱷᱟᱱ ᱛᱮᱦᱮᱧ ᱮᱴᱟᱜ ᱡᱟᱹᱛ ᱨᱚᱲ ᱛᱮ ᱟᱵᱚᱨᱮᱱ ᱜᱤᱫᱽᱨᱟᱹ ᱵᱟᱝ ᱵᱟᱰᱟᱭ ᱠᱷᱟᱹᱛᱤᱨ ᱟᱵᱚᱨᱮᱱ ᱜᱤᱫᱽᱨᱟᱹ ᱠᱚᱦᱚᱸ ᱠᱚ ᱟᱹᱲᱤᱥᱚᱜ ᱠᱟᱱᱟ᱾ ᱟᱫᱚ ᱡᱷᱩᱲᱤ ᱨᱮ ᱛᱩᱞ ᱵᱟᱝ ᱥᱟᱱᱟᱭᱮᱫ ᱠᱚᱣᱟ᱾ ᱟᱫᱚ ᱟᱹᱛᱩᱧ ᱠᱚ, ᱱᱚᱣᱟ ᱫᱚ ᱡᱷᱩᱲᱤ ᱫᱚ ᱵᱟᱝ ᱠᱟᱱ ᱫᱚ, ᱱᱚᱣᱟ ᱫᱚ ᱫᱟᱹᱣᱲᱟᱹ ᱠᱟᱱᱟ, ᱵᱚᱸᱜᱟ ᱥᱟᱯᱟᱵ ᱠᱟᱱᱟ᱾ ᱟᱫᱚ ᱱᱚᱣᱟ ᱟᱵᱚ ᱵᱩᱡᱽ ᱦᱩᱭᱩᱜ ᱛᱟᱵᱚᱱᱟ᱾ ᱛᱮᱦᱮᱧ ᱢᱤᱫ ᱚᱠᱛᱚ ᱟᱵᱚ ᱥᱮᱫᱟᱭ ᱦᱟᱯᱲᱟᱢ ᱠᱚ ᱟᱹᱨᱤ ᱠᱚ ᱪᱚᱞ ᱟᱠᱟᱫᱟ, ᱢᱮᱱᱠᱷᱟᱱ ᱢᱤᱫ ᱚᱠᱛᱚ ᱟᱵᱚ ᱡᱩᱫᱤ ᱠᱤᱪᱷᱩ ᱫᱤᱱ ᱞᱟᱦᱟ ᱵᱚᱱ ᱪᱟᱞᱟᱜᱼᱟ, ᱟᱵᱚ ᱪᱮᱫ ᱵᱚᱱ ᱧᱮᱞᱟ? ᱚᱱᱟ ᱠᱚ ᱢᱤᱫ ᱵᱟᱨ ᱠᱟᱛᱷᱟ ᱞᱟᱹᱭ ᱠᱟᱛᱮ ᱟᱫᱚᱧ ᱢᱩᱪᱟᱹᱫᱟ, ᱚᱠᱛᱚ ᱦᱚᱸ ᱵᱟᱹᱱᱩᱜᱼᱟ᱾ ᱠᱟᱨᱚᱱ ᱦᱩᱭᱩᱜ ᱠᱟᱱᱟ, ᱦᱤᱱᱫᱩ ᱥᱚᱢᱟᱡᱽ ᱨᱮ ᱢᱤᱫ ᱚᱠᱛᱚ ᱟᱵᱚ ᱵᱚᱱ ᱵᱟᱰᱟᱭᱟ ᱡᱮ ᱥᱚᱛᱤᱫᱟᱦᱚ ᱯᱨᱚᱛᱷᱟ ᱛᱟᱦᱮᱸ ᱞᱮᱱᱟ, ᱵᱤᱫᱷᱚᱵᱟ ᱵᱤᱵᱟᱦᱚ ᱯᱨᱚᱪᱚᱞᱚᱱ ᱛᱟᱦᱮᱸ ᱞᱮᱱᱟ ᱦᱤᱱᱫᱩ ᱥᱚᱢᱟᱡᱽ ᱨᱮ᱾ ᱪᱮᱫ ᱞᱮᱠᱟ ᱪᱮᱫᱟᱜ ᱛᱟᱦᱮᱸ ᱞᱮᱱᱟ? ᱵᱟᱝᱢᱟ ᱥᱚᱛᱤᱫᱟᱦᱚ ᱯᱨᱚᱛᱷᱟ ᱫᱚ ᱦᱤᱱᱫᱩ ᱥᱚᱢᱟᱡᱽ ᱨᱮ ᱱᱚᱣᱟ ᱛᱟᱦᱮᱸ ᱞᱮᱱᱟ, ᱦᱟᱲᱟᱢ ᱦᱟᱲᱟᱢ ᱠᱚᱲᱟ ᱜᱤᱫᱽᱨᱟᱹ ᱴᱷᱮᱱ ᱠᱟᱹᱴᱤᱡ ᱠᱟᱹᱴᱤᱡ ᱠᱩᱲᱤ ᱜᱤᱫᱽᱨᱟᱹ ᱠᱚ ᱵᱟᱯᱞᱟ ᱠᱚᱣᱟ᱾ ᱟᱨ ᱩᱱᱤ ᱦᱟᱲᱟᱢ ᱦᱚᱲᱮ ᱜᱚᱡ ᱞᱮᱱᱠᱷᱟᱱ ᱩᱱᱤ ᱠᱚ ᱡᱩᱞᱩᱜ ᱥᱮᱸᱜᱮᱞ ᱨᱮᱠᱚ ᱠᱷᱟᱸᱡᱚᱭᱮᱭᱟ ᱟᱨ ᱩᱱᱤ ᱡᱮᱣᱮᱫ ᱛᱮ ᱩᱱᱤ ᱠᱩᱲᱤ ᱜᱤᱫᱽᱨᱟᱹ ᱠᱚ ᱠᱷᱟᱸᱡᱚᱭᱮᱭᱟ᱾ ᱚᱱᱟ ᱫᱚᱠᱚ ᱢᱮᱛᱟᱜᱼᱟ ᱥᱚᱛᱤᱫᱟᱦᱚ ᱯᱨᱚᱛᱷᱟ᱾ ᱢᱮᱱᱠᱷᱟᱱ ᱚᱱᱟ ᱥᱚᱛᱤᱫᱟᱦᱚ ᱯᱨᱚᱛᱷᱟ ᱚᱠᱚᱭᱮ ᱵᱚᱱᱫᱚ ᱠᱮᱫ ᱛᱟᱠᱚᱣᱟ? ᱚᱱᱟ ᱥᱚᱛᱤᱫᱟᱦᱚ ᱯᱨᱚᱛᱷᱟᱭ ᱵᱚᱱᱫᱚ ᱠᱮᱫ ᱛᱟᱠᱚᱣᱟ ᱨᱟᱡᱟ ᱨᱟᱢᱢᱳᱦᱚᱱ ᱨᱟᱭ ᱦᱤᱱᱫᱩ ᱥᱚᱢᱟᱡᱽ ᱨᱮ᱾ ᱢᱮᱱᱠᱷᱟᱱ ᱩᱱᱤ ᱨᱟᱡᱟ ᱨᱟᱢᱢᱳᱦᱚᱱ ᱨᱟᱭ ᱚᱠᱟ ᱥᱚᱢᱟᱡᱽ ᱧᱮᱞ ᱠᱟᱛᱮ ᱵᱚᱱᱫᱚ ᱠᱮᱫᱟ? ᱩᱱᱤ ᱫᱚᱭ ᱵᱚᱱᱫᱚ ᱠᱮᱫᱟ ᱚᱱᱟ ᱟᱫᱚ ᱟᱹᱫᱤᱵᱟᱹᱥᱤ ᱥᱟᱱᱛᱟᱲ ᱥᱚᱢᱟᱡᱽ ᱧᱮᱞ ᱠᱟᱛᱮ᱾ ᱟᱵᱚᱣᱟᱜ ᱥᱮᱫᱟᱭ ᱠᱷᱚᱱ ᱟᱵᱚᱣᱟᱜ ᱵᱟᱯᱞᱟ ᱨᱮᱫᱚ ᱨᱟᱺᱰᱤ ᱟᱨ ᱪᱷᱟᱹᱰᱣᱤ ᱨᱮᱦᱚᱸ ᱵᱟᱯᱞᱟ ᱪᱚᱞ ᱢᱮᱱᱟᱜᱼᱟ᱾ ᱥᱮᱫᱟᱭ ᱨᱮ ᱨᱟᱺᱰᱤ ᱟᱨ ᱪᱷᱟᱹᱰᱣᱤ ᱨᱮᱦᱚᱸ ᱵᱟᱯᱞᱟ ᱪᱚᱞ ᱢᱮᱱᱟᱜᱼᱟ᱾ ᱟᱫᱚ ᱩᱱᱤ ᱨᱟᱡᱟ ᱨᱟᱢ ᱢᱳᱦᱚᱱ ᱨᱟᱭ ᱟᱵᱚᱣᱟᱜ ᱥᱚᱢᱟᱡᱽ ᱮ ᱧᱮᱞ ᱠᱮᱫ ᱠᱷᱟᱱ ᱡᱮ ᱥᱟᱹᱨᱤ ᱜᱮᱛᱚ ᱱᱩᱠᱩᱣᱟᱜ ᱫᱚ ᱟᱹᱰᱤ ᱱᱟᱯᱟᱭ ᱥᱚᱢᱟᱡᱽ ᱛᱟᱠᱚ, ᱛᱟᱦᱚᱞᱮ ᱱᱚᱣᱟ ᱨᱮᱱᱟᱜ ᱥᱚᱢᱟᱡᱽ ᱤᱧ ᱡᱩᱫᱤ ᱦᱤᱱᱫᱩ ᱥᱚᱢᱟᱡᱽ ᱤᱧ ᱤᱭᱟᱹᱭᱟ, ᱪᱟᱞᱟᱣ ᱦᱚᱪᱚᱭᱟᱹᱧ, ᱛᱟᱦᱚᱞᱮ ᱦᱤᱱᱫᱩ ᱥᱚᱢᱟᱡᱽ ᱨᱮᱱ ᱦᱚᱲ ᱠᱚ ᱵᱟᱧᱪᱟᱜᱼᱟ, ᱠᱩᱲᱤ ᱜᱤᱫᱽᱨᱟᱹ ᱠᱚ ᱵᱟᱧᱪᱟᱜᱼᱟ᱾ ᱚᱱᱟ ᱞᱮᱠᱟᱛᱮ 5000 ᱥᱳᱭ ᱦᱟᱛᱟᱣ ᱠᱟᱛᱮ, ᱞᱚᱨᱰ ᱵᱮᱱᱴᱤᱝ ᱥᱟᱦᱮᱵᱟᱜ ᱥᱟᱦᱟᱡᱽᱡᱚ ᱦᱟᱛᱟᱣ ᱠᱟᱛᱮ ᱨᱟᱡᱟ ᱨᱟᱢ ᱢᱳᱦᱚᱱ ᱨᱟᱭ ᱚᱱᱟ ᱥᱚᱛᱤᱫᱟᱦᱚ ᱯᱨᱚᱛᱷᱟᱭ ᱵᱚᱱᱫᱚ ᱠᱮᱫᱟ᱾ ᱟᱨ ᱵᱤᱫᱽᱫᱟᱥᱟᱜᱚᱨ, ᱩᱱᱤ ᱦᱚᱸ ᱵᱤᱫᱷᱚᱵᱟ ᱵᱤᱵᱟᱦᱚᱭ ᱯᱨᱚᱪᱚᱞᱚᱱ ᱠᱮᱫᱟ᱾ ᱦᱤᱱᱫᱩ ᱥᱚᱢᱟᱡᱽ ᱨᱮ ᱢᱤᱫ ᱚᱠᱛᱚ ᱫᱚᱢᱮ ᱠᱚ ᱩᱱᱠᱩ ᱟᱭᱳ ᱦᱚᱲ ᱠᱚᱠᱚ ᱥᱟᱥᱮᱛᱚᱜ ᱠᱟᱱ ᱛᱟᱦᱮᱸᱫ, ᱫᱚᱲᱦᱟ ᱛᱮ ᱵᱟᱯᱞᱟ ᱵᱟᱝ ᱛᱟᱦᱮᱸ ᱞᱮᱱᱟ᱾ ᱵᱤᱫᱽᱫᱟᱥᱟᱜᱚᱨ ᱜᱮ ᱚᱱᱟ ᱫᱚᱲᱦᱟ ᱛᱮ ᱵᱟᱯᱞᱟ ᱨᱮᱱᱟᱜ ᱪᱚᱞᱮ ᱟᱹᱜᱩ ᱠᱮᱫ ᱛᱮ ᱩᱱᱠᱩ ᱥᱚᱢᱟᱡᱽ ᱨᱮᱱ ᱦᱚᱲ ᱦᱚᱸ ᱵᱤᱫᱷᱚᱵᱟ ᱵᱤᱵᱟᱦᱚ ᱠᱚ ᱯᱨᱚᱪᱚᱞᱚᱱ ᱠᱮᱫ ᱛᱮ ᱩᱱᱠᱩ ᱠᱚ ᱠᱩᱲᱤ ᱜᱤᱫᱽᱨᱟᱹ ᱠᱚ ᱵᱟᱧᱪᱟᱣ ᱮᱱ ᱛᱟᱠᱚᱣᱟ᱾ ᱢᱮᱱᱠᱷᱟᱱ ᱩᱱᱤ ᱵᱤᱫᱽᱫᱟᱥᱟᱜᱚᱨ ᱚᱱᱟ ᱢᱮᱫᱽᱱᱟᱯᱩᱨ ᱡᱮᱞᱟ ᱵᱤᱨᱥᱤᱝᱦᱚ ᱜᱨᱟᱢ ᱨᱮ ᱡᱟᱱᱟᱢ, ᱚᱱᱟ ᱫᱚ ᱥᱟᱱᱛᱟᱲ ᱟᱛᱳ ᱨᱮ ᱵᱟᱹᱲᱛᱤ ᱛᱟᱦᱮᱱ ᱛᱟᱦᱮᱸᱫ ᱵᱤᱫᱽᱫᱟᱥᱟᱜᱚᱨ᱾ ᱩᱱᱤ ᱧᱮᱞ ᱠᱮᱫᱟ ᱟᱵᱚ ᱟᱹᱫᱤᱵᱟᱹᱥᱤ ᱥᱚᱢᱟᱡᱽ ᱨᱮ ᱱᱚᱝᱠᱟ ᱢᱤᱫᱴᱟᱝ ᱪᱚᱞ ᱢᱮᱱᱟᱜᱼᱟ, ᱨᱟᱺᱰᱤ ᱪᱷᱟᱹᱰᱣᱤ ᱵᱟᱯᱞᱟ ᱪᱚᱞ ᱢᱮᱱᱟᱜ ᱛᱟᱠᱚᱣᱟ᱾ ᱩᱱᱤ ᱵᱤᱫᱽᱫᱟᱥᱟᱜᱚᱨ ᱟᱵᱚᱣᱟᱜ ᱧᱮᱞ ᱠᱟᱛᱮ ᱦᱤᱱᱫᱩ ᱥᱚᱢᱟᱡᱽ ᱨᱮ ᱪᱚᱞ ᱠᱮᱫᱟ, ᱪᱚᱞ ᱠᱟᱛᱮ ᱛᱮᱦᱮᱧ ᱦᱤᱱᱫᱩ ᱥᱚᱢᱟᱡᱽ ᱠᱚ ᱩᱯᱚᱠᱟᱨᱚᱜ ᱠᱟᱱᱟ᱾ ᱛᱮᱦᱮᱧ ᱡᱟᱦᱟᱸ ᱥᱚᱢᱟᱡᱽ ᱧᱮᱞ ᱠᱟᱛᱮ ᱫᱤᱥᱚᱢ ᱠᱚ ᱵᱟᱧᱪᱟᱜ ᱠᱟᱱᱟ, ᱦᱚᱲ ᱠᱚ ᱵᱟᱧᱪᱟᱜ ᱠᱟᱱᱟ, ᱮᱴᱟᱜ ᱡᱟᱹᱛ ᱠᱚ ᱵᱟᱧᱪᱟᱜ ᱠᱟᱱᱟ, ᱢᱮᱱᱠᱷᱟᱱ ᱛᱮᱦᱮᱧ ᱟᱵᱚ ᱚᱱᱟ ᱥᱟᱱᱛᱟᱲ ᱥᱟᱶᱛᱟ ᱟᱵᱚ ᱵᱚ ᱵᱤᱸᱰᱩᱡᱟᱜ ᱠᱟᱱᱟ, ᱟᱵᱚ ᱵᱟᱵᱚ ᱠᱩᱥᱤᱭᱟᱜ ᱠᱟᱱᱟ᱾ ᱪᱮᱫ ᱠᱟᱨᱚᱱ? ᱟᱵᱚ ᱚᱱᱟ ᱥᱟᱶᱛᱟ ᱨᱮ ᱵᱟᱵᱚ ᱵᱚᱞᱚ ᱟᱠᱟᱱ ᱛᱮ᱾ ᱟᱵᱚ ᱚᱱᱟ ᱥᱟᱶᱛᱟ ᱨᱮ ᱵᱚᱞᱚ ᱦᱩᱭᱩᱜᱼᱟ, ᱥᱟᱶᱛᱟ ᱨᱮᱱᱟᱜ ᱵᱩᱜᱤ ᱵᱟᱹᱲᱤᱡ ᱧᱮᱞ ᱦᱩᱭᱩᱜᱼᱟ᱾ ᱚᱱᱟ ᱵᱩᱜᱤ ᱟᱹᱰᱤ ᱜᱟᱱ ᱢᱮᱱᱟᱜᱼᱟ, ᱟᱨ ᱛᱮᱦᱮᱧ ᱚᱱᱟ ᱵᱩᱜᱤᱭᱟᱜ ᱫᱚ ᱮᱴᱟᱜ ᱡᱟᱹᱛ ᱠᱚ ᱦᱟᱛᱟᱣ ᱮᱫᱟ, ᱮᱴᱟᱜ ᱡᱟᱹᱛ ᱦᱟᱛᱟᱣ ᱠᱟᱛᱮ ᱠᱚ ᱵᱟᱧᱪᱟᱜ ᱠᱟᱱᱟ᱾ ᱟᱵᱚᱣᱟᱜ ᱦᱚᱸ ᱱᱚᱝᱠᱟ ᱟᱹᱰᱤ ᱜᱟᱱ ᱵᱩᱜᱤᱭᱟᱜ ᱡᱤᱱᱤᱥ ᱢᱮᱱᱟᱜᱼᱟ᱾ ᱟᱫᱚ ᱚᱱᱟ ᱫᱚ ᱦᱟᱯᱮᱱ ᱫᱤᱱ ᱨᱮ ᱟᱵᱚ ᱵᱚᱱ ᱨᱚᱯᱚᱲᱟ, ᱜᱟᱞᱢᱟᱨᱟᱣ ᱟᱵᱚᱱ, ᱠᱟᱨᱚᱱ ᱚᱠᱛᱚ ᱦᱚᱸ ᱵᱟᱹᱱᱩᱜᱼᱟ, ᱫᱟᱜ ᱠᱷᱟᱹᱛᱤᱨ ᱛᱮ ᱮᱴᱠᱮᱴᱚᱬᱮ ᱠᱮᱫ ᱵᱚᱱᱟ᱾ ᱚᱱᱟᱛᱮ ᱱᱚᱣᱟᱜᱤᱧ ᱢᱮᱛᱟ ᱵᱚᱱᱟ, ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱵᱚᱦᱚᱜ ᱛᱩᱞ ᱠᱟᱛᱮ ᱟᱵᱚᱣᱟᱜ ᱡᱟᱹᱛ ᱫᱷᱚᱨᱚᱢ ᱞᱟᱹᱭ ᱞᱟᱠᱪᱟᱨ ᱫᱷᱚᱨᱚᱢ ᱠᱚᱨᱚᱢ ᱵᱟᱧᱪᱟᱣ ᱞᱟᱹᱜᱤᱫ ᱛᱮ ᱞᱟᱹᱲᱦᱟᱹᱭ ᱠᱟᱱᱟ᱾ ᱚᱱᱟ ᱫᱚ ᱥᱟᱱᱟᱢ ᱠᱚ ᱡᱩᱢᱤᱞᱟᱭ ᱠᱟᱛᱮ ᱟᱵᱚ ᱞᱟᱹᱲᱦᱟᱹᱭ ᱦᱩᱭᱩᱜ ᱛᱟᱵᱚᱱᱟ᱾ ᱛᱮᱦᱮᱧ ᱵᱷᱟᱨᱚᱛ ᱫᱤᱥᱚᱢ ᱨᱮᱱ ᱯᱷᱮᱰᱟᱛ ᱦᱚᱲ ᱡᱟᱦᱟᱸ ᱵᱚ ᱵᱚᱧᱪᱤᱛᱚᱜ ᱠᱟᱱᱟ, ᱯᱚᱨᱚᱵᱽ ᱯᱩᱱᱟᱹᱭ ᱨᱮ ᱪᱷᱩᱴᱤ ᱵᱟᱹᱱᱩᱜ ᱛᱟᱵᱚᱱᱟ᱾ ᱛᱮᱦᱮᱧ ᱵᱷᱟᱨᱚᱛ ᱨᱮᱱᱟᱜ ᱥᱚᱝᱵᱤᱫᱷᱟᱱ ᱨᱮ 2003 ᱥᱟᱞ ᱨᱮ ᱵᱷᱟᱥᱟ ᱥᱮᱞᱮᱫ ᱮᱱᱟ᱾ ᱵᱷᱟᱥᱟ ᱥᱮᱞᱮᱫ ᱮᱱ ᱨᱮᱦᱚᱸ ᱱᱩᱱᱟᱹᱜ ᱜᱟᱱ ᱠᱟᱹᱢᱤ ᱢᱮᱱᱟᱜ ᱛᱟᱵᱚᱱᱟ, ᱚᱱᱟ ᱠᱟᱹᱢᱤ ᱛᱮᱫᱚ ᱟᱵᱚ ᱡᱩᱫᱤ ᱜᱟᱨᱡᱟᱣ ᱠᱟᱛᱮ ᱵᱟᱵᱚ ᱞᱟᱹᱭᱟ, ᱡᱩᱢᱤᱫ ᱠᱟᱛᱮ ᱰᱟᱦᱟᱨ ᱨᱮ ᱵᱟᱵᱚ ᱞᱟᱹᱭᱟ, ᱡᱩᱢᱤᱫ ᱠᱟᱛᱮ ᱟᱵᱚᱣᱟᱜ ᱦᱚᱠ ᱤᱫᱤ ᱠᱟᱛᱮ ᱵᱟᱵᱚ ᱞᱟᱹᱭᱟ, ᱚᱠᱚᱭ ᱥᱚᱨᱠᱟᱨ ᱦᱚᱸ ᱵᱟᱠᱚ ᱮᱢᱟ ᱵᱚᱱᱟ᱾ ᱚᱱᱟᱛᱮ ᱛᱮᱦᱮᱧ ᱡᱩᱢᱤᱫ ᱠᱟᱛᱮ ᱞᱟᱹᱭ ᱨᱮᱱᱟᱜ ᱫᱤᱱ ᱥᱮᱴᱮᱨ ᱠᱟᱱ ᱛᱟᱵᱚᱱᱟ᱾ ᱚᱱᱟᱛᱮ ᱡᱩᱢᱤᱫ ᱠᱟᱛᱮ ᱛᱤ ᱛᱤ ᱥᱟᱯᱟᱵ ᱠᱟᱛᱮ ᱟᱵᱚ ᱞᱟᱹᱭ ᱦᱩᱭᱩᱜ ᱛᱟᱵᱚᱱᱟ, ᱯᱚᱨᱚᱵᱽ ᱯᱩᱱᱟᱹᱭ ᱨᱮ ᱪᱷᱩᱴᱤ ᱮᱢᱟᱞᱮ, ᱟᱞᱮᱭᱟᱜ ᱴᱟᱠᱟ ᱨᱮ ᱚᱞ ᱪᱤᱠᱤ ᱛᱮ ᱚᱞ ᱦᱩᱭᱩᱜ ᱛᱟᱢᱟ, ᱟᱞᱮ ᱡᱟᱦᱟᱸ ᱠᱚ ᱵᱟᱞᱮ ᱧᱟᱢ ᱮᱫᱟ ᱚᱱᱟ ᱠᱚ ᱛᱮᱦᱮᱧ ᱮᱢ ᱦᱩᱭᱩᱜ ᱛᱟᱢᱟ᱾ ᱱᱚᱣᱟ ᱠᱚ ᱮᱢ ᱞᱮᱱᱟ ᱟᱵᱚᱣᱟᱜ ᱥᱟᱱᱛᱤ ᱦᱩᱭᱩᱜᱼᱟ᱾ ᱟᱵᱚ ᱠᱚ ᱢᱮᱛᱟ ᱵᱚᱱ ᱠᱟᱱᱟ ᱯᱷᱮᱰᱟᱛ ᱫᱤᱥᱚᱢ ᱨᱮᱱ ᱟᱹᱫᱤᱵᱟᱹᱥᱤ ᱠᱟᱱᱟ ᱯᱮ, ᱟᱯᱮ ᱜᱮ ᱵᱷᱟᱨᱚᱛ ᱫᱤᱥᱚᱢ ᱨᱮᱱ ᱯᱳᱭᱞᱳ ᱦᱚᱲ, ᱟᱨ ᱛᱮᱦᱮᱧ ᱯᱳᱭᱞᱳ ᱦᱚᱲ ᱜᱮ ᱛᱟᱭᱚᱢ ᱨᱮᱠᱚ ᱫᱚᱦᱚ ᱟᱠᱟᱫ ᱵᱚᱱᱟ᱾ ᱮᱴᱟᱜ ᱠᱷᱚᱱ ᱡᱟᱦᱟᱸᱭ ᱠᱚ ᱦᱮᱡ ᱮᱱᱟ, ᱫᱟᱞᱟᱱ ᱠᱚᱴᱷᱟ ᱠᱚ ᱵᱮᱱᱟᱣ ᱠᱟᱫᱟ, ᱟᱨ ᱱᱩᱠᱩ ᱵᱚᱸᱜᱟ ᱵᱚᱠᱟ ᱥᱟᱱᱛᱟᱲ ᱫᱚ ᱱᱤᱛ ᱦᱚᱸ ᱮᱠᱷᱚᱱᱳ ᱞᱟᱛᱟᱨ ᱨᱮ ᱢᱮᱱᱟᱜ ᱠᱚᱣᱟ, ᱱᱤᱛ ᱦᱚᱸ ᱮᱠᱷᱚᱱᱳ ᱵᱩᱨᱩ ᱜᱩᱥᱩ ᱢᱮᱱᱟᱜ ᱠᱚᱣᱟ, ᱱᱤᱛ ᱦᱚᱸ ᱮᱠᱷᱚᱱᱳ ᱵᱚᱧᱪᱤᱛᱚ ᱨᱮ ᱢᱮᱱᱟᱜ ᱠᱚᱣᱟ᱾ ᱢᱮᱱᱠᱷᱟᱱ ᱵᱷᱟᱨᱚᱛ ᱫᱤᱥᱚᱢ ᱯᱷᱩᱨᱜᱟᱹᱞ ᱠᱟᱱᱟ, 75 ᱵᱚᱪᱷᱚᱨ ᱦᱩᱭ ᱠᱟᱱᱟ, ᱟᱫᱚ ᱵᱚᱧᱪᱤᱛᱚ ᱵᱟᱵᱚ ᱛᱟᱦᱮᱱᱟ᱾ ᱛᱮᱦᱮᱧ ᱟᱵᱚ ᱱᱚᱣᱟ ᱞᱟᱹᱭ ᱦᱩᱭᱩᱜ ᱛᱟᱵᱚᱱᱟ, ᱡᱩᱢᱤᱫ ᱠᱟᱛᱮ, ᱜᱟᱨᱡᱟᱣ ᱠᱟᱛᱮ ᱡᱩᱫᱤ ᱵᱟᱵᱚ ᱞᱟᱹᱭᱟ, ᱟᱵᱚᱣᱟᱜ ᱦᱚᱠ ᱵᱟᱵᱚ ᱧᱟᱢᱟ᱾ ᱛᱮᱦᱮᱧ ᱢᱤᱫᱴᱟᱝ ᱠᱟᱹᱴᱤᱡ ᱜᱤᱫᱽᱨᱟᱹ, ᱩᱱᱤ ᱡᱩᱫᱤ ᱵᱟᱭ ᱨᱟᱜᱟ, ᱟᱭᱳ ᱡᱮᱢᱱᱤ ᱵᱟᱭ ᱫᱩᱫᱩᱣᱟᱭᱟ, ᱚᱱᱠᱟ ᱜᱮ ᱛᱮᱦᱮᱧ ᱟᱵᱚᱣᱟᱜ ᱨᱟᱜ, ᱟᱵᱚᱣᱟᱜ ᱥᱟᱥᱮᱛ, ᱟᱵᱚᱣᱟᱜ ᱨᱚᱰᱚᱡ ᱠᱚᱪᱞᱚᱱ ᱜᱟᱨᱡᱟᱣ ᱠᱟᱛᱮ ᱡᱚᱠᱷᱚᱱ ᱵᱚ ᱞᱟᱹᱭᱟ, ᱛᱚᱵᱮ ᱮᱱᱟ ᱥᱚᱨᱠᱟᱨ ᱮᱢᱛᱮ ᱵᱟᱫᱽᱫᱷᱚᱜᱼᱟᱭ᱾ ᱱᱚᱣᱟ ᱠᱚ ᱞᱟᱹᱭ ᱠᱟᱛᱮ ᱜᱮ ᱟᱨᱦᱚᱸ ᱢᱟᱹᱱ ᱢᱟᱹᱪᱤ ᱨᱮ ᱥᱮᱴᱮᱨ ᱟᱠᱟᱱ ᱢᱟᱹᱱᱟᱱ ᱯᱮᱲᱟ ᱠᱚ, ᱢᱟᱹᱡᱷᱤ ᱯᱟᱨᱜᱟᱱᱟ ᱠᱚ, ᱦᱮᱡ ᱥᱮᱴᱮᱨ ᱟᱠᱟᱱ ᱟᱹᱰᱤ ᱢᱟᱹᱱᱟᱱ ᱟᱭᱳ ᱵᱟᱵᱟ ᱠᱚ, ᱵᱚᱭᱦᱟ ᱢᱤᱥᱨᱟ ᱠᱚ, ᱥᱟᱱᱟᱢ ᱠᱚᱜᱮ ᱟᱨᱦᱚᱸ ᱫᱚᱦᱲᱟ ᱜᱟᱱ ᱛᱮ ᱢᱟᱹᱱᱟᱱ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱪᱟᱞ ᱠᱟᱛᱮ ᱠᱷᱟᱴᱚ ᱢᱟᱪᱷᱟ ᱠᱟᱛᱷᱟ ᱱᱚᱰᱮᱧ ᱢᱩᱪᱟᱹᱫ ᱠᱮᱫᱟ᱾ ᱡᱚᱦᱟᱨ ᱛᱟᱵᱚᱱ᱾ ᱢᱟᱱᱚᱛᱟᱱ ᱨᱟᱡᱮᱱᱫᱨᱚᱱᱟᱛᱷ ᱢᱩᱨᱢᱩ ᱜᱚᱢᱠᱮ ᱛᱤᱠᱤᱱ ᱟᱹᱰᱤ ᱟᱹᱰᱤ ᱥᱟᱨᱦᱟᱣ᱾ ᱟᱹᱰᱤ ᱜᱟᱱ ᱜᱟᱹᱦᱤᱨ ᱨᱮᱱᱟᱜ ᱠᱟᱛᱷᱟ ᱠᱤᱱ ᱞᱟᱹᱭ ᱟᱸᱡᱚᱢᱟᱫ ᱵᱚᱱᱟ, ᱚᱱᱟᱛᱮ ᱟᱹᱰᱤ ᱜᱟᱱ ᱜᱮ ᱟᱹᱰᱤ ᱟᱹᱰᱤ ᱩᱱᱠᱤᱱ ᱥᱟᱨᱦᱟᱣ᱾ ᱡᱟᱦᱮᱨ ᱵᱚᱸᱜᱟ ᱥᱟᱱᱛᱟᱲ ᱡᱤᱛᱠᱟᱹᱨ, ᱡᱤᱛᱠᱟᱹᱨ᱾ ᱡᱟᱦᱮᱨ ᱵᱚᱸᱜᱟ ᱥᱟᱱᱛᱟᱲ ᱡᱤᱛᱠᱟᱹᱨ, ᱡᱤᱛᱠᱟᱹᱨ᱾ ᱡᱟᱦᱮᱨ ᱵᱚᱸᱜᱟ ᱥᱟᱱᱛᱟᱲ ᱡᱤᱛᱠᱟᱹᱨ, ᱡᱤᱛᱠᱟᱹᱨ᱾ ᱱᱤᱛᱚᱜ ᱫᱚ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱡᱚᱦᱟᱨ᱾